ᱟᱵᱚ ᱡᱟᱹᱛᱤ ᱨᱮᱱ ᱦᱚᱲ ᱫᱚ ᱟᱹᱰᱤ ᱞᱮᱠᱟᱱᱟᱜ ᱠᱟᱛᱷᱟ ᱛᱮ ᱱᱩᱠᱩ ᱫᱚ ᱨᱚᱲ ᱜᱟᱱᱚᱜᱼᱟ᱾ ᱢᱤᱫᱴᱟᱝ ᱫᱚ ᱧᱮᱞ ᱵᱤᱱ ᱞᱟᱞᱦᱟ, ᱟᱞᱮ ᱱᱚᱛᱮ ᱞᱟᱞᱦᱟ ᱢᱮᱱ ᱞᱮᱠᱷᱟᱱ ᱫᱚ ᱱᱩᱠᱩ ᱫᱚ ᱡᱟᱦᱟᱱᱟᱜ ᱜᱮᱠᱚ ᱦᱟᱨᱦᱟᱜᱼᱟ, ᱡᱟᱦᱟᱸᱭᱟᱜ ᱜᱮᱠᱚ ᱟᱸᱥᱚᱜᱼᱟ, ᱦᱟᱹᱱᱤᱭᱟᱜ ᱱᱟᱹᱭᱟᱜ ᱡᱟᱦᱟᱸᱭᱟᱜ ᱯᱟᱨᱟᱵᱽ ᱠᱚᱜᱮ ᱡᱚᱛᱚᱣᱟᱜ ᱟᱠᱚᱣᱟᱜ ᱥᱟᱱᱟ ᱠᱚᱣᱟ᱾ ᱟᱨ ᱵᱟᱠᱷᱟᱱ ᱫᱚ ᱟᱨ ᱢᱤᱫᱴᱟᱝ ᱫᱚ ᱦᱩᱭᱩᱜ ᱠᱟᱱᱟ ᱞᱮᱞᱦᱟ, ᱡᱟᱦᱟᱸᱭ ᱦᱚᱲ ᱪᱮᱫ ᱦᱚᱸ ᱵᱟᱭ ᱩᱭᱦᱟᱹᱨ ᱵᱤᱪᱟᱹᱨᱟ ᱟᱨ ᱪᱮᱫ ᱠᱟᱛᱷᱟ ᱦᱚᱸ ᱵᱟᱭ ᱪᱮᱫᱟ, ᱩᱱᱤ ᱫᱚ ᱡᱟᱦᱟᱸᱭᱟᱜ ᱧᱮᱞ ᱛᱮᱜᱮ ᱡᱟᱦᱟᱸ ᱥᱮᱫ ᱜᱮ ᱯᱟᱱᱛᱮ ᱠᱟᱭᱟ ᱟᱨ ᱯᱟᱸᱡᱟ ᱠᱟᱭᱟᱭ᱾ ᱩᱱᱠᱩ ᱫᱚ ᱞᱮᱞᱦᱟ ᱦᱚᱲ ᱠᱟᱱᱟ ᱠᱚ, ᱪᱮᱫ ᱦᱚᱸ ᱵᱤᱪᱟᱹᱨ ᱛᱟᱠᱚ ᱫᱚ ᱵᱟᱹᱱᱩᱜᱼᱟ᱾ ᱟᱢ ᱡᱟᱦᱟᱸ ᱛᱤᱱᱟᱹᱜ ᱜᱮ ᱠᱚᱭᱮᱞ ᱞᱮᱠᱟᱢ ᱥᱟᱡᱟᱜ ᱨᱮᱦᱚᱸ, ᱠᱟᱹᱦᱩ ᱪᱮᱬᱮ, ᱠᱚᱭᱮᱞ ᱞᱮᱠᱟ ᱪᱮᱨᱦᱟ ᱫᱚ ᱵᱟᱢ ᱥᱮᱨᱮᱧ ᱫᱟᱲᱮᱭᱟᱜᱼᱟ᱾ ᱟᱢ ᱪᱮᱫ ᱮᱢ ᱢᱮᱱᱮᱫᱼᱟ? ᱡᱟᱶᱟᱭ ᱥᱚᱥᱴᱤ ᱱᱟᱦᱟᱜ ᱢᱟᱱᱟᱣ ᱜᱚᱫ ᱞᱮᱠᱷᱟᱱᱮᱢ ᱦᱤᱱᱫᱩ ᱞᱮᱠᱟᱢ ᱧᱮᱞᱚᱜᱼᱟ, ᱵᱷᱟᱹᱵᱤᱜᱼᱟ, ᱟᱢ ᱠᱚ ᱢᱮᱥᱟ ᱢᱮᱭᱟ? ᱟᱢ ᱛᱮᱢ ᱢᱮᱥᱟᱜ ᱠᱟᱱᱟ, ᱢᱮᱱᱠᱷᱟᱱ ᱟᱢ ᱫᱚ ᱵᱟᱠᱚ ᱢᱮᱥᱟ ᱢᱮᱭᱟ᱾ ᱵᱨᱟᱦᱢᱚᱬᱤ ᱜᱩᱞᱟᱢᱮᱢ ᱵᱮᱱᱟᱣ ᱠᱟᱱᱟ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱱᱮ ᱜᱷᱟᱹᱲᱤ ᱡᱟᱦᱟᱸ ᱞᱮᱠᱟ ᱫᱚ ᱧᱮᱞᱚᱜ ᱠᱟᱱᱟ, ᱥᱩᱨ ᱫᱤᱱ ᱨᱮᱜᱮ ᱦᱟᱸᱜ ᱡᱟᱢᱟᱭ ᱥᱚᱥᱴᱤ᱾ ᱮᱱᱛᱮ ᱠᱷᱟᱱ ᱠᱩᱠᱞᱤ ᱨᱟᱠᱟᱵ ᱠᱟᱱᱟ, ᱡᱟᱢᱟᱭ ᱥᱚᱥᱴᱤ ᱫᱚ ᱥᱟᱱᱛᱟᱲ ᱠᱚᱣᱟᱜ ᱠᱟᱱᱟ ᱥᱮ ᱵᱟᱝ ᱠᱟᱱᱟ? ᱡᱩᱫᱤ ᱵᱟᱝ ᱠᱟᱱᱟ, ᱛᱟᱦᱚᱞᱮ ᱥᱟᱱᱛᱟᱲ ᱠᱚ ᱡᱟᱢᱟᱭ ᱥᱚᱥᱴᱤ ᱪᱮᱫᱟᱜ ᱠᱚ ᱢᱟᱱᱟᱣ ᱮᱫᱟ? ᱚᱱᱟ ᱦᱚᱸ ᱜᱟᱡᱟᱠ ᱥᱟᱺᱦᱤᱡ ᱧᱮᱞᱚᱜ ᱠᱟᱱᱟ, ᱥᱟᱱᱛᱟᱲ ᱠᱚ ᱡᱟᱢᱟᱭ ᱥᱚᱥᱴᱤ ᱠᱚ ᱢᱟᱱᱟᱣ ᱮᱫᱟ᱾ ᱡᱟᱦᱟᱸ ᱫᱚ ᱧᱮᱞᱚᱜ ᱠᱟᱱᱟ, ᱥᱟᱱᱛᱟᱲ ᱟᱛᱩ ᱨᱮ ᱡᱟᱦᱟᱸ ᱫᱚ ᱡᱟᱶᱟᱭ ᱠᱚ ᱡᱟᱢᱟᱭ ᱥᱚᱥᱴᱤ ᱦᱤᱞᱳᱜ ᱠᱚ ᱱᱮᱣᱛᱟᱭᱮᱫ ᱠᱚᱣᱟ, ᱟᱨ ᱩᱱ ᱦᱤᱞᱳᱜ ᱟᱠᱚᱣᱟᱜ ᱚᱠᱟ ᱞᱮᱠᱟ ᱯᱷᱚᱴᱟ ᱠᱚ ᱛᱟᱦᱮᱱᱟ ᱥᱮ ᱪᱮᱫ ᱞᱮᱠᱟ ᱛᱟᱦᱮᱱᱟ, ᱚᱱᱟ ᱟᱹᱨᱤᱪᱟᱹᱞᱤ ᱞᱮᱠᱟ ᱛᱮᱠᱚ ᱢᱟᱱᱟᱣ ᱮᱫᱟ ᱠᱚ᱾ ᱮᱱᱛᱮ ᱠᱷᱟᱱ ᱠᱩᱠᱞᱤ ᱨᱟᱠᱟᱵ ᱠᱟᱱᱟ, ᱡᱩᱫᱤ ᱡᱟᱢᱟᱭ ᱥᱚᱥᱴᱤ ᱠᱚ ᱢᱟᱱᱟᱣᱟ, ᱮᱱᱛᱮ ᱠᱷᱟᱱ ᱚᱠᱟ ᱞᱮᱠᱟᱱᱟᱜ ᱰᱟᱦᱟᱨ ᱛᱮᱦᱮᱧ ᱦᱤᱡᱩᱜ ᱠᱟᱱᱟ ᱥᱟᱢᱟᱝ ᱫᱟᱯᱨᱟᱢ, ᱚᱠᱟ ᱞᱮᱠᱟᱱᱟᱜ ᱥᱤᱪᱩᱭᱮᱥᱚᱱ ᱥᱟᱢᱟᱝ ᱫᱟᱯᱨᱟᱢᱚᱜ ᱠᱟᱱᱟ, ᱱᱚᱣᱟ ᱠᱚ ᱤᱫᱤ ᱠᱟᱛᱮ ᱛᱮᱦᱮᱧ ᱛᱩᱱᱠᱷᱤ ᱛᱚᱞᱟᱥ ᱛᱟᱦᱮᱱᱟ᱾ ᱛᱮᱦᱮᱧ ᱟᱵᱚ ᱥᱟᱶᱛᱮ ᱱᱮᱣᱛᱟ ᱯᱮᱲᱟ ᱞᱮᱠᱟᱛᱮ ᱡᱚᱯᱲᱟᱣ ᱨᱮ ᱢᱮᱱᱟᱜ ᱠᱟᱜ ᱠᱤᱱᱟ ᱡᱟᱦᱟᱸ ᱫᱚ ᱩᱰᱤᱥᱟ ᱠᱷᱚᱱᱟᱜ ᱢᱟᱹᱱ ᱵᱷᱚᱵᱮᱱᱫᱚᱨ ᱜᱚᱝᱠᱮ, ᱚᱱᱟ ᱥᱟᱶᱛᱮ ᱱᱤᱞᱟᱹᱢᱩᱱᱤ ᱜᱚᱝᱠᱮ ᱛᱟᱹᱠᱤᱱ᱾ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ᱾ ᱡᱚᱦᱟᱨ, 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 ᱡᱚᱦᱟᱨ᱾ ᱮᱠᱮᱵᱟᱨᱮ ᱮᱛᱚᱦᱚᱵ ᱨᱮ ᱱᱤᱞᱟᱹᱢᱩᱱᱤ ᱜᱚᱝᱠᱮ, ᱱᱚᱜᱼᱚᱭ ᱡᱟᱦᱟᱸ ᱞᱮᱠᱟ ᱥᱩᱨ ᱫᱤᱱ ᱨᱮᱜᱮ ᱡᱟᱢᱟᱭ ᱥᱚᱥᱴᱤ, ᱡᱟᱦᱟᱸ ᱫᱚ ᱦᱟᱸᱜ ᱡᱟᱢᱟᱭ ᱥᱚᱥᱴᱤ ᱥᱟᱱᱛᱟᱲ ᱟᱛᱩ ᱨᱮ ᱟᱹᱰᱤ ᱜᱟᱡᱟᱠ ᱥᱟᱺᱦᱤᱡ ᱡᱟᱢᱟᱭ ᱥᱚᱥᱴᱤ ᱠᱚ ᱢᱟᱱᱟᱣᱟ, ᱮᱱᱠᱷᱟᱱ ᱫᱚ ᱪᱮᱫ ᱮᱢ ᱢᱮᱱᱟ, ᱱᱚᱣᱟ ᱡᱟᱢᱟᱭ ᱥᱚᱥᱴᱤ ᱫᱚ ᱥᱟᱱᱛᱟᱲ ᱠᱚᱣᱟᱜ ᱠᱟᱱᱟ ᱥᱮ ᱵᱟᱝ ᱠᱟᱱᱟ, ᱟᱨ ᱢᱟᱱᱟᱣ ᱞᱟᱹᱠᱛᱤ ᱠᱟᱱᱟ ᱥᱮ ᱵᱟᱝ ᱠᱟᱱᱟ? SNB live ᱨᱮᱱ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱢᱟᱲᱟᱝ ᱛᱮ ᱡᱚᱦᱟᱨ, ᱥᱟᱹᱜᱩᱱ ᱡᱚᱦᱟᱨ᱾ ᱛᱮᱦᱮᱧ ᱡᱟᱦᱟᱸ ᱠᱩᱠᱞᱤ ᱠᱤᱱ ᱟᱹᱜᱩ ᱟᱠᱟᱫ ᱫᱮᱵᱟᱥᱤᱥ ᱵᱟᱹᱵᱩ ᱛᱟᱹᱠᱤᱱ, ᱱᱚᱣᱟ ᱠᱩᱠᱞᱤ ᱨᱮᱱᱟᱜ ᱠᱟᱛᱷᱟ ᱪᱟᱨᱪᱟ ᱞᱟᱹᱜᱤᱫ ᱛᱮ ᱛᱮᱦᱮᱧ ᱟᱵᱚ ᱡᱟᱦᱟᱸ ᱵᱚ ᱫᱩᱲᱩᱵ ᱟᱠᱟᱱᱟ, ᱛᱮᱦᱮᱧ ᱱᱚᱣᱟ SNB live ᱡᱟᱦᱟᱸ ᱜᱮᱵᱚ ᱠᱩᱥᱤᱭᱟᱜ ᱵᱟᱵᱚ ᱠᱩᱥᱤᱭᱟᱜ, ᱢᱮᱱᱠᱷᱟᱱ ᱱᱚᱣᱟ ᱨᱮ ᱡᱟᱦᱟᱸ ᱵᱚ ᱧᱮᱞᱮᱜᱼᱟ, ᱡᱚᱛᱚ ᱠᱚᱜᱮ ᱟᱵᱚ ᱡᱟᱹᱛᱤ ᱨᱮᱱᱟᱜ ᱪᱮᱫ ᱵᱩᱜᱤᱜ ᱠᱟᱱᱟ, ᱪᱮᱫ ᱵᱟᱹᱲᱤᱡᱚᱜ ᱠᱟᱱᱟ, ᱚᱱᱟ ᱪᱟᱨᱪᱟ ᱟᱨ ᱚᱱᱟ ᱵᱤᱪᱟᱹᱨ ᱫᱚ ᱟᱹᱰᱤ ᱜᱮ ᱞᱮᱠ ᱠᱟᱱᱟ᱾ ᱚᱱᱟ ᱢᱮᱱᱛᱮ ᱛᱮᱦᱮᱧ ᱟᱹᱞᱤᱧ ᱱᱚᱰᱮ ᱡᱚᱠᱷᱚᱱ ᱠᱤᱱ ᱱᱮᱣᱛᱟ ᱟᱠᱟᱫ ᱞᱤᱧᱟ, ᱚᱱᱟᱛᱮ ᱟᱹᱠᱤᱱ ᱞᱤᱧ ᱥᱟᱨᱦᱟᱣ ᱠᱤᱱᱟ᱾ ᱟᱨ ᱛᱮᱦᱮᱧ ᱡᱟᱦᱟᱸ ᱠᱟᱛᱷᱟ ᱠᱤᱱ ᱠᱩᱠᱞᱤ ᱟᱠᱟᱫᱼᱟ ᱡᱮ ᱡᱟᱶᱟᱭ ᱥᱩᱥᱴᱤ ᱨᱮᱱᱟᱜ ᱠᱟᱛᱷᱟ, ᱱᱚᱣᱟ ᱫᱚ ᱵᱤᱥᱛᱤ ᱠᱟᱛᱮ ᱵᱮᱝᱜᱚᱞ ᱥᱮᱫ ᱨᱮᱜᱮ ᱧᱮᱞᱚᱜ ᱠᱟᱱᱟ᱾ ᱟᱞᱮ ᱩᱲᱤᱥᱥᱟ ᱯᱟᱦᱴᱟ ᱫᱚ ᱱᱚᱣᱟ ᱨᱮᱱᱟᱜ ᱟᱨ ᱨᱩᱯ ᱫᱚ ᱚᱠᱟ ᱠᱟᱱᱟ, ᱚᱱᱟ ᱫᱚ ᱟᱹᱰᱤ ᱜᱟᱱ ᱡᱟᱭᱜᱟ ᱨᱮ ᱟᱹᱰᱤ ᱞᱮᱠᱟ ᱠᱚ ᱢᱟᱱᱟᱣᱮᱫᱼᱟ, ᱢᱮᱱᱠᱷᱟᱱ ᱱᱚᱜᱼᱚᱭ ᱛᱤᱱᱟᱹᱜ ᱜᱟᱱ ᱡᱟᱹᱛᱤ ᱨᱮᱱᱟᱜ ᱡᱟᱦᱟᱸ ᱜᱮᱠᱚ ᱯᱟᱨᱚᱢᱯᱚᱨᱤᱠ ᱛᱟᱠᱚ ᱢᱮᱱᱟᱜ ᱟᱠᱟᱫᱼᱟ, ᱡᱮᱢᱛᱤ ᱵᱮᱝᱜᱚᱞ ᱫᱤᱥᱚᱢ ᱨᱮᱫᱚ ᱵᱮᱝᱜᱚᱞ ᱠᱚᱣᱟᱜ ᱪᱮᱫ ᱪᱮᱫ ᱯᱟᱨᱟᱵᱽ ᱠᱚᱪᱚᱝ ᱢᱮᱱᱟᱜᱼᱟ, ᱠᱚᱲᱟ ᱠᱩᱲᱤᱭᱟᱜ ᱯᱟᱨᱟᱵᱽ ᱢᱮᱱᱟᱜᱼᱟ, ᱜᱤᱫᱽᱨᱟᱹ ᱯᱤᱫᱽᱨᱟᱹᱣᱟᱜ ᱯᱟᱨᱟᱵᱽ ᱢᱮᱱᱟᱜᱼᱟ, ᱦᱟᱲᱟᱢ ᱵᱩᱲᱦᱤᱭᱟᱜ ᱯᱟᱨᱟᱵᱽ ᱢᱮᱱᱟᱜᱼᱟ᱾ ᱚᱱᱠᱟᱜᱮ ᱡᱷᱟᱲᱠᱷᱚᱸᱰ ᱨᱮᱦᱚᱸ ᱚᱱᱠᱟᱜᱮ ᱟᱨ ᱛᱤᱱᱟᱹᱜ ᱜᱟᱱ ᱪᱚ ᱯᱟᱨᱟᱵᱽ ᱢᱮᱱᱟᱜᱼᱟ, ᱩᱲᱤᱥᱥᱟ ᱨᱮᱦᱚᱸ ᱚᱱᱠᱟᱜᱮ ᱛᱤᱱᱟᱹᱜ ᱜᱟᱱ ᱯᱟᱨᱟᱵᱽ ᱠᱚᱪᱚᱝ ᱢᱮᱱᱟᱜᱼᱟ᱾ ᱚᱱᱟ ᱫᱚ ᱟᱵᱚ ᱡᱟᱹᱛᱤ ᱨᱮᱭᱟᱜ ᱯᱟᱨᱟᱵᱽ ᱫᱚ ᱵᱟᱝ ᱠᱟᱱᱟ᱾ ᱱᱚᱝᱠᱟᱱ ᱡᱟᱶᱟᱭ ᱥᱩᱥᱴᱤ ᱪᱮ ᱡᱟᱶᱟᱭ ᱠᱚ ᱚᱠᱟ ᱞᱮᱠᱟ ᱠᱚ ᱪᱮᱫ ᱠᱚ ᱪᱤᱠᱟ ᱠᱚᱣᱟ, ᱱᱚᱝᱠᱟᱱᱟᱜ ᱫᱚ ᱟᱵᱚ ᱡᱟᱹᱛᱤ ᱨᱮᱱᱟᱜ ᱫᱚ ᱵᱟᱹᱱᱩᱜᱼᱟ᱾ ᱟᱵᱚᱣᱟᱜ ᱫᱚ ᱡᱟᱦᱟᱸ ᱛᱤᱱ ᱡᱚᱦᱚᱜ ᱵᱟᱯᱞᱟ ᱦᱩᱭ ᱟᱠᱟᱱᱟ, ᱡᱟᱦᱟᱸ ᱛᱤᱱ ᱡᱚᱦᱚᱜ ᱵᱟᱯᱞᱟ ᱠᱟᱛᱮ ᱡᱩᱨᱤ ᱡᱚᱛᱟ ᱨᱮᱱᱟᱜ ᱦᱚᱨ ᱰᱟᱦᱟᱨ ᱠᱚ ᱛᱚᱯᱚᱞᱟᱫ ᱠᱤᱱᱟ, ᱥᱚᱢᱟᱡᱽ ᱥᱟᱶᱛᱟ ᱨᱮ ᱡᱚᱛᱚᱣᱟᱜ ᱠᱟᱛᱷᱟ ᱠᱚ ᱥᱟᱹᱨᱤᱭᱟᱫ ᱠᱤᱱᱟ, ᱟᱨ ᱵᱟᱠᱷᱟᱱ ᱡᱟᱦᱟᱸ ᱛᱤᱱ ᱡᱚᱦᱚᱜ ᱥᱟᱨ ᱥᱟᱹᱜᱩᱱ ᱵᱟᱯᱞᱟ ᱠᱟᱛᱮ, ᱥᱮᱬᱟ ᱵᱟᱯᱞᱟ ᱠᱟᱛᱮ, ᱵᱟᱝ ᱡᱟᱦᱟᱸ ᱜᱮ ᱵᱟᱯᱞᱟ ᱠᱟᱛᱮ, ᱵᱟᱯᱞᱟ ᱨᱮᱱᱟᱜ ᱡᱟᱦᱟᱸ ᱦᱚᱨ ᱛᱮ ᱡᱩᱨᱤ ᱡᱚᱛᱟ ᱠᱟᱛᱮ ᱠᱚ ᱫᱚᱦᱚ ᱠᱮᱫ ᱠᱤᱱᱟ, ᱩᱱ ᱡᱚᱦᱚᱜ ᱠᱷᱚᱱ ᱫᱚ ᱚᱱᱟ ᱥᱚᱝᱥᱟᱨ ᱨᱮ ᱱᱟᱯᱟᱭ ᱛᱮᱠᱤᱱ ᱛᱟᱦᱮᱱᱟ᱾ ᱚᱱᱟ ᱵᱷᱤᱛᱨᱤ ᱨᱮ ᱡᱮ ᱚᱱᱟ ᱛᱟᱞᱟ ᱨᱮᱫᱚ ᱱᱚᱜᱼᱚᱭ ᱡᱟᱦᱟᱸ ᱞᱮᱠᱟ ᱡᱟᱶᱟᱭ ᱥᱩᱥᱴᱤ ᱨᱮ ᱡᱟᱶᱟᱭ ᱠᱚ ᱵᱚᱱᱫᱟᱯᱚᱱᱟᱭᱮᱫ ᱠᱚᱣᱟ, ᱵᱟᱠᱷᱟᱱ ᱡᱟᱶᱟᱭ ᱠᱚ ᱟᱹᱰᱤ ᱞᱮᱠᱟ ᱠᱚ ᱛᱚᱞ ᱠᱟᱛᱮ, ᱵᱟᱠᱷᱟᱱ ᱟᱹᱰᱤ ᱞᱮᱠᱟ ᱨᱟᱭ ᱠᱟᱛᱮ ᱡᱟᱦᱟᱸ ᱵᱤᱫᱷᱤ ᱵᱤᱫᱷᱟᱱ ᱛᱮ ᱱᱤᱛᱚᱜ ᱵᱚᱱ ᱧᱮᱞᱮᱫᱼᱟ ᱵᱮᱝᱜᱚᱞ ᱥᱮᱫ ᱨᱮ, ᱱᱚᱝᱠᱟᱱᱟᱜ ᱠᱚᱫᱚ ᱟᱵᱚ ᱡᱟᱹᱛᱤ ᱨᱮᱭᱟᱜ ᱠᱚᱫᱚ ᱮᱠᱟᱞ ᱜᱮ ᱪᱮᱫ ᱦᱚᱸ ᱵᱟᱝ ᱠᱟᱱᱟ᱾ ᱱᱚᱣᱟ ᱠᱚᱫᱚ ᱮᱴᱟᱜ ᱡᱟᱹᱛᱤᱭᱟᱜ ᱠᱚᱯᱤ ᱠᱟᱱᱟ᱾ ᱟᱵᱚ ᱫᱚ ᱫᱷᱚᱨᱢᱚ ᱵᱟᱵᱟ, ᱵᱟᱠᱷᱟᱱ ᱡᱟᱦᱮᱨ ᱵᱚᱸᱜᱟ ᱠᱚ, ᱦᱟᱯᱲᱟᱢ ᱵᱚᱸᱜᱟ ᱠᱚ, ᱟᱨ ᱵᱟᱝ ᱥᱮᱫᱟᱭ ᱥᱤᱨᱡᱚᱱ ᱟᱹᱜᱤᱞ ᱦᱟᱯᱲᱟᱢ ᱠᱚᱣᱟᱜ ᱡᱟᱦᱟᱸ ᱨᱟᱭ ᱞᱮᱠᱟᱛᱮ ᱡᱟᱦᱟᱸ ᱛᱤᱱᱟᱹᱜ ᱜᱮ ᱵᱤᱫᱷᱤ ᱵᱤᱫᱷᱟᱱ ᱛᱮ ᱛᱚᱯᱚᱞ ᱟᱠᱟᱱᱟ, ᱚᱱᱟ ᱫᱚ ᱚᱱᱟᱜᱮ ᱡᱚᱛᱷᱟᱛᱟ ᱟᱨ ᱚᱱᱟᱜᱮ ᱦᱚᱨ ᱠᱟᱱᱟ᱾ ᱟᱫᱚ ᱱᱤᱛᱚᱜ ᱫᱚ ᱮᱠᱮᱵᱟᱨᱮ ᱱᱤᱞᱚᱢᱚᱱᱤ ᱜᱚᱝᱠᱮ, ᱵᱩᱡᱷᱟᱹᱣ ᱮᱱᱟ᱾ ᱮᱱᱠᱷᱟᱱ ᱵᱩᱴᱟᱹ ᱥᱟᱺᱦᱤᱡ ᱱᱚᱰᱮ ᱱᱤᱞᱚᱢᱚᱱᱤ ᱜᱚᱝᱠᱮ ᱢᱮᱱ ᱮᱫᱟᱭ, ᱡᱟᱢᱟᱭ ᱥᱩᱥᱴᱤ ᱫᱚ ᱥᱟᱱᱛᱟᱲ ᱠᱚᱣᱟᱜ ᱫᱚ ᱵᱟᱝ ᱠᱟᱱᱟ᱾ ᱵᱷᱚᱵᱮᱱᱫᱚᱨ ᱜᱚᱝᱠᱮ, ᱮᱱᱛᱮ ᱠᱷᱟᱱ ᱡᱟᱢᱟᱭ ᱥᱩᱥᱴᱤ ᱥᱟᱱᱛᱟᱲ ᱠᱚᱣᱟᱜ ᱵᱟᱝ ᱠᱟᱱᱟ, ᱛᱚᱵᱮ ᱠᱷᱟᱱ ᱥᱟᱱᱛᱟᱲ ᱠᱚ ᱡᱟᱢᱟᱭ ᱥᱩᱥᱴᱤ ᱨᱮ ᱩᱱᱟᱹᱜ ᱜᱟᱡᱟᱠ ᱥᱟᱺᱦᱤᱡ ᱠᱚ ᱢᱟᱱᱟᱣ ᱮᱫᱟ ᱪᱮᱫᱟᱜ? ᱡᱚᱦᱟᱨ, ᱛᱮᱦᱮᱧ ᱱᱚᱣᱟ SNB live ᱨᱮᱵᱤᱱ ᱱᱮᱣᱛᱟ ᱠᱮᱫ ᱞᱤᱧᱟ, ᱚᱱᱟ ᱠᱷᱟᱹᱛᱤᱨ ᱟᱹᱰᱤ ᱥᱟᱭ ᱥᱟᱭ ᱥᱟᱨᱦᱟᱣ᱾ ᱟᱨ ᱥᱟᱶᱛᱮ ᱡᱟᱦᱟᱸᱭ ᱜᱮ ᱱᱟᱦᱟᱜ SNB live ᱯᱮ ᱧᱮᱞᱟ, ᱛᱮᱦᱮᱧᱟᱜ ᱞᱟᱭᱤᱵᱷ ᱰᱤᱵᱮᱴ, ᱱᱚᱣᱟ ᱡᱟᱶᱟᱭ ᱥᱚᱥᱴᱷᱤ ᱤᱫᱤ ᱠᱟᱛᱮ, ᱟᱫᱚ ᱱᱚᱣᱟ ᱜᱮ ᱱᱟᱦᱟᱜ ᱵᱚᱱ ᱵᱤᱥᱲᱤᱭᱟ ᱟᱵᱚ᱾ ᱡᱟᱶᱟᱭ ᱢᱟ ᱡᱟᱶᱟᱭ ᱜᱮ, ᱥᱚᱥᱴᱷᱤ ᱢᱮᱱᱛᱮ ᱟᱵᱚᱣᱟᱜ ᱥᱚᱢᱟᱡᱽ, ᱟᱵᱚᱣᱟᱜ ᱥᱟᱶᱛᱟ ᱨᱮ ᱢᱮᱱᱟᱜᱼᱟ ᱪᱮ ᱵᱟᱝ? ᱪᱤᱠᱟᱹᱛᱮ ᱡᱟᱦᱟᱸ ᱡᱤᱱᱤᱥ ᱜᱮᱵᱤᱱ ᱢᱟᱱᱮ ᱵᱤᱥᱲᱤᱭᱟ, ᱚᱱᱟ ᱨᱮᱱᱟᱜ ᱡᱟᱹᱛ ᱟᱨ ᱡᱟᱱᱟᱢᱟᱜ ᱵᱟᱝ ᱪᱮᱫ ᱠᱟᱛᱮ ᱫᱚ ᱱᱟᱦᱟᱜ ᱵᱟᱹᱵᱤᱱ ᱵᱤᱥᱲᱤ ᱫᱟᱲᱮᱭᱟᱜᱼᱟ᱾ ᱛᱚᱵᱮ ᱱᱚᱰᱮ ᱫᱚ ᱱᱟᱦᱟᱜ ᱞᱟᱦᱟ ᱨᱮᱜᱮ ᱵᱟᱰᱟᱭᱚᱜ ᱠᱟᱱᱟ, ᱡᱟᱶᱟᱭ ᱥᱚᱥᱴᱷᱤ ᱠᱚ ᱢᱟᱱᱟᱣᱟ᱾ ᱢᱟᱱᱮ ᱥᱚᱥᱴᱷᱤ ᱦᱤᱞᱳᱜ ᱦᱚᱯᱚᱱ ᱮᱨᱟ ᱡᱟᱶᱟᱭ ᱜᱚᱢᱠᱮ ᱠᱚᱠᱚ ᱫᱩ ᱫᱮᱞᱟ ᱟᱠᱚᱣᱟ, ᱟᱨ ᱥᱟᱶᱛᱮ ᱱᱟᱦᱟᱜ ᱡᱟᱦᱟᱸ ᱜᱮ ᱱᱟᱦᱟᱜ ᱟᱠᱚᱣᱟᱜ ᱞᱮᱠ ᱱᱟᱦᱟᱜ ᱢᱮᱱᱟᱜ, ᱚᱱᱟ ᱞᱮᱠ ᱠᱚ ᱯᱩᱨᱩᱱᱟ᱾ ᱚᱱᱠᱟ ᱞᱮᱠᱟᱱᱟᱜ ᱯᱟᱞᱮ ᱵᱤᱫᱷᱤ ᱵᱤᱫᱷᱟᱱ ᱢᱮᱱᱟᱜᱼᱟ᱾ ᱛᱚᱵᱮ ᱠᱷᱟᱱ ᱱᱚᱣᱟ ᱥᱚᱥᱴᱷᱤ ᱡᱤᱱᱤᱥᱴᱟ ᱦᱮᱡ ᱮᱱᱟ ᱚᱠᱟ ᱠᱷᱚᱱ? ᱟᱵᱚᱣᱟᱜ ᱛᱮᱦᱮᱧ ᱡᱩᱫᱤ ᱟᱹᱨᱤᱪᱟᱹᱞᱤ ᱵᱚᱱ ᱯᱟᱱᱛᱮᱭᱟ, ᱟᱵᱚᱣᱟᱜ ᱛᱮᱦᱮᱧ ᱡᱩᱫᱤ ᱫᱤᱱ ᱞᱮᱠᱷᱟ ᱵᱚᱱ ᱯᱟᱱᱛᱮᱭᱟ, ᱟᱵᱚ ᱫᱤᱱ ᱞᱮᱠᱷᱟ ᱨᱮᱢᱟ ᱥᱚᱥᱴᱷᱤ ᱢᱟ ᱵᱟᱹᱱᱩᱜ ᱫᱚ᱾ ᱟᱫᱚ ᱱᱚᱣᱟ ᱥᱚᱥᱴᱷᱤ ᱫᱚ ᱦᱮᱡ ᱮᱱᱟ ᱚᱠᱟ ᱠᱷᱚᱱᱟᱜ? ᱱᱚᱣᱟ ᱫᱚ, ᱱᱚᱣᱟ ᱥᱚᱥᱴᱷᱤ ᱠᱷᱚᱱ ᱜᱮ ᱚᱱᱩᱢᱟᱱᱚᱜ ᱠᱟᱱᱟ, ᱱᱚᱣᱟ ᱫᱚ ᱟᱵᱚᱣᱟᱜ ᱟᱹᱨᱤᱪᱟᱹᱞᱤ ᱠᱷᱚᱱ ᱫᱚ ᱵᱟᱦᱨᱮ ᱨᱮᱱᱟᱜ ᱡᱤᱱᱤᱥ ᱠᱟᱱᱟ᱾ ᱟᱨ ᱱᱚᱣᱟ ᱟᱹᱨᱤᱪᱟᱹᱞᱤ ᱨᱟᱹᱯᱩᱫᱚᱜ ᱯᱟᱹᱪᱷᱞᱟᱹ ᱨᱮ, ᱟᱵᱚᱣᱟᱜ ᱟᱹᱨᱤᱪᱟᱹᱞᱤ ᱨᱟᱹᱯᱩᱫᱚᱜ ᱯᱟᱹᱪᱷᱞᱟᱹ ᱨᱮ ᱟᱨ ᱟᱠᱚᱣᱟᱜ ᱮ ᱰᱮᱵᱷᱞᱚᱯ ᱢᱟᱲᱟᱝ ᱨᱮ ᱟᱵᱚ ᱠᱤᱪᱷᱤ ᱜᱟᱱ ᱥᱚᱝᱜᱮᱭᱟᱱ ᱤᱫᱤ ᱦᱩᱭ ᱟᱵᱚᱱᱟ᱾ ᱱᱚᱣᱟ ᱡᱟᱹᱛᱤ ᱨᱮᱱᱟᱜ ᱟᱹᱨᱤᱪᱟᱹᱞᱤ ᱪᱮᱛᱟᱱ ᱛᱮ ᱵᱤᱪᱟᱹᱨ ᱦᱩᱭ ᱟᱵᱚᱱᱟ᱾ ᱱᱚᱣᱟ ᱡᱟᱹᱛᱤ ᱨᱮᱱᱟᱜ ᱱᱟᱜᱟᱢ ᱵᱤᱪᱟᱹᱨ ᱦᱩᱭ ᱟᱵᱚᱱᱟ᱾ ᱱᱚᱣᱟ ᱡᱟᱹᱛᱤ ᱨᱮᱱᱟᱜ ᱯᱚᱨᱚᱵᱽ ᱯᱩᱱᱟᱹᱭ ᱵᱤᱪᱟᱹᱨ ᱦᱩᱭ ᱟᱵᱚᱱᱟ᱾ ᱱᱚᱝᱠᱟᱱᱟᱜ ᱟᱹᱰᱤᱜᱟᱱ ᱵᱤᱪᱟᱹᱨ ᱞᱮᱠᱷᱟᱱ ᱡᱟᱶᱟᱭ ᱥᱚᱥᱴᱷᱤ ᱞᱮᱠᱟᱱᱟᱜ ᱠᱚᱫᱚ ᱟᱵᱚᱣᱟᱜ ᱡᱟᱹᱛᱤ ᱨᱮᱫᱚ ᱵᱟᱭ ᱦᱤᱡᱩᱜ ᱠᱟᱱᱟ᱾ ᱟᱫᱚ ᱱᱚᱣᱟ ᱱᱟᱦᱟᱜ ᱠᱤᱪᱷᱤ ᱜᱟᱱ ᱤᱛᱤᱦᱟᱥ ᱞᱤᱧ ᱞᱟᱹᱭ ᱧᱚᱜᱟ᱾ ᱛᱮᱦᱮᱧ ᱡᱟᱦᱟᱸ ᱜᱮ ᱱᱟᱦᱟᱜ ᱵᱚᱱ ᱧᱮᱞ SNB live ᱨᱮ ᱱᱚᱣᱟ ᱡᱟᱶᱟᱭ ᱥᱚᱥᱴᱷᱤ ᱤᱫᱤ ᱠᱟᱛᱮ, ᱱᱚᱣᱟ ᱡᱚᱛᱚ ᱦᱚᱲ ᱜᱮᱵᱚᱱ ᱵᱤᱥᱲᱤᱭᱟ᱾ ᱪᱤᱠᱟᱹᱛᱮ ᱡᱚᱛᱚ ᱦᱚᱲ ᱜᱮ ᱱᱟᱦᱟᱜ ᱱᱚᱣᱟ ᱥᱟᱶᱛᱟ ᱨᱮᱱ ᱦᱚᱲ ᱠᱟᱱ ᱜᱮᱭᱟ ᱵᱚᱱ᱾ ᱟᱨ ᱱᱚᱣᱟ ᱥᱚᱥᱴᱷᱤ ᱪᱮᱛᱟᱱ ᱨᱮ ᱛᱤᱱᱟᱹᱜ ᱟᱜᱷᱟᱛ ᱦᱤᱡᱩᱜ ᱠᱟᱱᱟ ᱪᱮ ᱵᱟᱝᱟ, ᱚᱱᱟ ᱡᱚᱛᱚ ᱦᱚᱲ ᱛᱮᱵᱚ ᱛᱚᱨᱡᱚᱢᱟᱭᱟ᱾ ᱠᱟᱛᱷᱟ ᱱᱟᱦᱟᱜ ᱱᱚᱰᱮ ᱞᱤᱧ ᱢᱮᱱᱟ, ᱟᱵᱚᱣᱟᱜ ᱡᱩᱫᱤ ᱱᱟᱜᱟᱢ ᱵᱚᱱ ᱯᱟᱸᱡᱟᱭᱟ, ᱛᱮᱦᱮᱧ ᱡᱩᱫᱤ ᱯᱤᱞᱪᱩ ᱦᱚᱯᱚᱱ ᱠᱚ ᱡᱚᱠᱷᱚᱱ ᱠᱤᱱ, ᱢᱟᱱᱮ, ᱯᱟᱨᱟᱵᱽ ᱯᱩᱱᱟᱹᱭ ᱨᱮᱱᱟᱜ ᱠᱟᱛᱷᱟ, ᱯᱤᱞᱪᱩ ᱦᱚᱯᱚᱱ ᱠᱚᱠᱚ ᱯᱟᱨᱟᱵᱽ ᱯᱩᱱᱟᱹᱭ ᱞᱮᱱᱟ᱾ ᱪᱤᱠᱟᱹᱛᱮ ᱢᱟᱜᱽ ᱟᱨ ᱵᱟᱦᱟ ᱠᱟᱛᱷᱟ ᱫᱚ ᱥᱯᱚᱥᱴᱚ ᱱᱟᱦᱟᱜ ᱜᱩᱨᱩ ᱜᱚᱢᱠᱮ ᱦᱤᱛᱟᱹᱞ ᱨᱮ ᱚᱞ ᱠᱟᱫ᱾ ᱮᱱᱠᱷᱟᱱ ᱱᱚᱰᱮ ᱵᱷᱚᱵᱮᱱᱫᱚᱨ ᱜᱚᱢᱠᱮ ᱛᱟᱹᱠᱤᱱᱟᱜ ᱱᱮᱴᱣᱟᱨᱠ ᱯᱨᱚᱵᱞᱮᱢ ᱠᱷᱟᱹᱛᱤᱨ ᱛᱮ ᱟᱹᱠᱤᱱᱟᱜ ᱠᱟᱛᱷᱟ ᱵᱟᱝᱠᱤᱱ ᱢᱩᱪᱟᱹᱫ ᱫᱟᱲᱮᱭᱟᱫᱟ᱾ ᱮᱱᱠᱷᱟᱱ ᱱᱤᱞᱚᱢᱚᱱᱤ ᱜᱚᱢᱠᱮ, ᱡᱟᱦᱟᱸ ᱞᱮᱠᱟ ᱫᱚ ᱦᱟᱸᱜ ᱱᱚᱣᱟ ᱢᱟ ᱦᱟᱸᱜ ᱵᱩᱴᱟᱹᱭᱮᱱ ᱜᱮᱭᱟ ᱡᱮ ᱥᱩᱥᱴᱤ ᱡᱟᱦᱟᱸ ᱠᱚ ᱢᱮᱱ ᱮᱫᱟ ᱦᱟᱸᱜ, ᱡᱟᱦᱟᱸ ᱡᱟᱢᱟᱭ ᱥᱩᱥᱴᱤ, ᱚᱱᱟ ᱫᱚ ᱥᱟᱱᱛᱟᱲ ᱠᱚᱣᱟᱜ ᱵᱟᱝ ᱠᱟᱱᱟ᱾ ᱮᱱᱛᱮ ᱠᱷᱟᱱ ᱛᱮᱦᱮᱧ ᱥᱟᱱᱛᱟᱲ ᱠᱚ, ᱠᱤᱪᱷᱩ ᱠᱤᱪᱷᱩ ᱥᱟᱱᱛᱟᱲ ᱠᱚ ᱢᱮᱱᱟᱜ ᱠᱚᱣᱟ ᱡᱟᱦᱟᱸ ᱫᱚ ᱡᱟᱢᱟᱭ ᱥᱩᱥᱴᱤ ᱠᱚ ᱢᱟᱱᱟᱣ ᱮᱫᱟ, ᱚᱱᱟ ᱥᱟᱶᱛᱮ ᱥᱳᱥᱟᱞ ᱢᱤᱰᱤᱭᱟ ᱨᱮ ᱵᱞᱚᱜ ᱛᱟᱞᱟ ᱛᱮᱠᱚ ᱟᱲᱟᱜᱮᱫ ᱛᱟᱠᱚᱣᱟ᱾ ᱚᱱᱟᱨᱮ ᱱᱚᱣᱟ ᱦᱚᱸᱠᱚ ᱢᱮᱱ ᱮᱫᱟ ᱡᱮ ᱡᱟᱢᱟᱭ ᱥᱩᱥᱴᱤ ᱫᱚ ᱟᱵᱚᱱᱟᱜ ᱵᱟᱝ ᱠᱟᱱᱟ, ᱵᱟᱲᱟᱭ ᱠᱟᱛᱮᱫ ᱜᱮᱠᱚ ᱢᱟᱱᱟᱣ ᱮᱫᱟ᱾ ᱪᱮᱫᱟᱜ ᱦᱚᱸᱜᱼᱚᱭ ᱱᱚᱣᱟ ᱧᱮᱞᱚᱜ ᱠᱟᱱᱟ ᱡᱮ ᱡᱟᱦᱟᱸ ᱪᱷᱟᱹᱛᱤᱠ ᱠᱚᱣᱟᱜ ᱯᱚᱨᱚᱵᱽ ᱯᱩᱱᱟᱹᱭ ᱵᱟᱲᱟᱭ ᱠᱟᱛᱮᱫ ᱜᱮᱠᱚ ᱢᱟᱱᱟᱣ ᱮᱫᱟ ᱡᱮ ᱱᱚᱣᱟ ᱫᱚ ᱥᱟᱱᱛᱟᱲ ᱠᱚᱣᱟᱜ ᱵᱟᱝ ᱠᱟᱱᱟ, ᱮᱱᱛᱮ ᱨᱮᱦᱚᱸ ᱠᱚ ᱢᱟᱱᱟᱣ ᱮᱫᱟ? ᱪᱮᱫ ᱮᱢ ᱩᱭᱦᱟᱹᱨᱟ? ᱫᱮᱠᱷᱚ ᱫᱮᱵᱟᱥᱤᱥ, ᱟᱵᱚ ᱡᱟᱹᱛᱤᱱ ᱦᱚᱲ ᱫᱚ ᱟᱹᱰᱤ ᱞᱮᱠᱟᱱᱟᱜ ᱠᱟᱛᱷᱟ ᱛᱮ ᱱᱩᱠᱩ ᱫᱚ ᱨᱚᱲ ᱜᱟᱱᱚᱜᱼᱟ᱾ ᱢᱤᱫᱴᱟᱝ ᱫᱚ ᱧᱮᱞ ᱵᱤᱱ ᱞᱟᱞᱦᱟ, ᱟᱞᱮ ᱱᱚᱛᱮ ᱞᱟᱞᱦᱟ ᱢᱮᱱ ᱞᱮᱠᱷᱟᱱ ᱫᱚ ᱱᱩᱠᱩ ᱫᱚ ᱡᱟᱦᱟᱱᱟᱜ ᱜᱮᱠᱚ ᱦᱟᱨᱦᱟᱜᱼᱟ, ᱡᱟᱦᱟᱸᱭᱟᱜ ᱜᱮᱠᱚ ᱟᱸᱥᱚᱜᱼᱟ᱾ ᱦᱟᱹᱱᱤᱭᱟᱜ ᱱᱟᱹᱭᱟᱜ ᱡᱟᱦᱟᱸᱭᱟᱜ ᱯᱟᱨᱟᱵᱽ ᱠᱚᱜᱮ ᱡᱚᱛᱚᱣᱟᱜ ᱟᱠᱚᱣᱟᱜ ᱥᱟᱱᱟ ᱠᱚᱣᱟ᱾ ᱟᱨ ᱵᱟᱠᱷᱟᱱ ᱫᱚ ᱟᱨ ᱢᱤᱫᱴᱟᱝ ᱫᱚ ᱦᱩᱭᱩᱜ ᱠᱟᱱᱟ ᱞᱮᱞᱦᱟ, ᱡᱟᱦᱟᱸᱭ ᱦᱚᱲ ᱪᱮᱫ ᱦᱚᱸ ᱵᱟᱭ ᱩᱭᱦᱟᱹᱨ ᱵᱤᱪᱟᱹᱨᱟ ᱟᱨ ᱪᱮᱫ ᱠᱟᱛᱷᱟ ᱦᱚᱸ ᱵᱟᱭ ᱪᱮᱫᱟ, ᱩᱱᱤ ᱫᱚ ᱡᱟᱦᱟᱸᱭᱟᱜ ᱧᱮᱞ ᱛᱮᱜᱮ ᱡᱟᱦᱟᱸ ᱥᱮᱫ ᱜᱮ ᱯᱟᱱᱛᱮ ᱠᱟᱭᱟ ᱟᱨ ᱯᱟᱸᱡᱟ ᱠᱟᱭᱟᱭ᱾ ᱩᱱᱠᱩ ᱫᱚ ᱞᱮᱞᱦᱟ ᱦᱚᱲ ᱠᱟᱱᱟ ᱠᱚ, ᱪᱮᱫ ᱦᱚᱸ ᱵᱤᱪᱟᱹᱨ ᱛᱟᱠᱚ ᱫᱚ ᱵᱟᱹᱱᱩᱜᱼᱟ᱾ ᱛᱚ ᱟᱵᱚ ᱡᱟᱹᱛᱤ ᱨᱮᱱ ᱦᱚᱲᱟᱜ ᱦᱚᱸ ᱪᱮᱫ ᱦᱚᱸ ᱱᱤᱡᱮᱨᱟᱜ ᱥᱚᱢᱟᱡᱽ, ᱥᱚᱝᱥᱠᱨᱤᱛᱤ, ᱫᱷᱚᱨᱚᱢ, ᱨᱟᱭᱨᱤᱛ, ᱟᱨ ᱟᱹᱨᱤᱪᱟᱹᱞᱤ ᱪᱮᱫ ᱦᱚᱸ ᱵᱟᱹᱱᱩᱜ ᱞᱮᱠᱟ, ᱟᱵᱚᱱ ᱦᱚᱲ ᱫᱚ ᱦᱟᱹᱱᱤ ᱱᱟᱹᱭ ᱛᱟᱭᱚᱢ ᱨᱮ ᱦᱟᱹᱱᱤ ᱱᱟᱹᱭᱟᱜ ᱠᱩᱢᱵᱽᱲᱩ ᱞᱮᱠᱟᱛᱮ ᱟᱵᱚ ᱫᱚᱵᱚ ᱠᱟᱹᱢᱤ ᱠᱟᱱᱟ᱾ ᱡᱮᱢᱚᱱ ᱱᱚᱣᱟ ᱡᱟᱦᱟᱸ ᱥᱚᱥᱴᱤ ᱠᱚ ᱠᱚᱨᱟᱣᱮᱫᱼᱟ, ᱟᱯᱮ ᱵᱮᱝᱜᱚᱞ ᱥᱮᱫ ᱨᱮ ᱵᱤᱥᱛᱤ ᱧᱮᱞᱚᱜ ᱠᱟᱱᱟ, ᱩᱲᱤᱥᱥᱟ ᱨᱮᱦᱚᱸ ᱟᱹᱰᱤ ᱠᱚᱢ ᱥᱚᱢ ᱠᱚ ᱢᱟᱱᱟᱣᱮᱫ ᱜᱮᱭᱟ, ᱢᱮᱱᱠᱷᱟᱱ ᱫᱚ ᱱᱚᱣᱟ ᱡᱟᱦᱟᱸ ᱥᱚᱥᱴᱤ, ᱡᱟᱦᱟᱸ ᱠᱚ ᱥᱚᱥᱴᱤ ᱠᱚ ᱠᱚᱨᱟᱣᱮᱫᱼᱟ, ᱱᱚᱣᱟ ᱥᱚᱥᱴᱤ ᱨᱮᱫᱚ ᱛᱮᱦᱮᱧ ᱡᱟᱦᱟᱸ ᱜᱮ ᱫᱤᱠᱩ ᱠᱚᱣᱟᱜ ᱢᱤᱫᱴᱟᱝ ᱵᱮᱯᱟᱨ ᱠᱟᱱᱟ᱾ ᱱᱩᱠᱩ ᱫᱚ ᱚᱱᱟ ᱧᱩᱛᱩᱢ ᱛᱮ ᱞᱩᱜᱽᱲᱤ ᱞᱟᱯᱚ, ᱚᱱᱟ ᱧᱩᱛᱩᱢ ᱛᱮ ᱵᱷᱚᱜᱽ ᱢᱤᱴᱷᱟᱹᱭ, ᱚᱱᱟ ᱧᱩᱛᱩᱢ ᱛᱮ ᱡᱚᱢᱟᱜ ᱧᱩᱣᱟᱜ, ᱚᱱᱟ ᱧᱩᱛᱩᱢ ᱛᱮ ᱟᱭᱢᱟ ᱞᱮᱠᱟᱱᱟᱜ ᱠᱷᱟᱨᱪᱟ ᱠᱚ ᱮᱢᱮᱜᱼᱟ᱾ ᱛᱚᱵᱮ ᱱᱚᱣᱟ ᱠᱷᱟᱨᱪᱟ ᱠᱚ ᱦᱚᱲ, ᱟᱵᱚᱨᱮᱱ ᱦᱚᱲ ᱠᱚ ᱵᱟᱝ ᱡᱟᱦᱟᱸ ᱛᱤᱱᱟᱹᱜ ᱯᱩᱭᱥᱟᱹᱣᱟᱱ ᱦᱚᱲ ᱠᱚ ᱟᱡᱮ ᱵᱟᱡᱮ ᱠᱷᱚᱨᱪᱚ ᱨᱮ ᱱᱚᱣᱟ ᱠᱚᱫᱚ ᱠᱚ ᱮᱢ ᱜᱤᱰᱤ ᱠᱟᱜ ᱠᱟᱱᱟ, ᱡᱟᱦᱟᱸ ᱪᱮ ᱮᱴᱟᱜ ᱡᱟᱹᱛᱤ ᱠᱚᱣᱟᱜ ᱫᱚ ᱵᱮᱱᱤᱯᱷᱤᱴ ᱦᱩᱭᱩᱜ ᱠᱟᱱᱟ, ᱡᱟᱦᱟᱸᱭ ᱱᱚᱣᱟ ᱠᱚᱭ ᱵᱮᱯᱟᱨ ᱠᱟᱱᱟ ᱩᱱᱤ ᱞᱟᱹᱜᱤᱫ ᱫᱚ ᱟᱹᱰᱤ ᱵᱷᱟᱹᱜᱤ ᱜᱮ ᱦᱩᱭᱩᱜ ᱠᱟᱱᱟ᱾ ᱢᱮᱱᱠᱷᱟᱱ ᱟᱵᱚ ᱚᱱᱟ ᱠᱚ ᱥᱟᱵ ᱠᱟᱛᱮ, ᱚᱱᱟ ᱠᱚ ᱨᱟᱭ ᱯᱚᱨᱚᱢᱯᱚᱨᱟ ᱫᱚᱦᱚ ᱠᱟᱛᱮ ᱟᱵᱚ ᱡᱟᱹᱛᱤ ᱨᱮᱱᱟᱜ ᱠᱳᱱᱳ ᱞᱟᱵᱷ ᱦᱚᱸ ᱫᱚ ᱵᱟᱹᱪᱩᱜᱼᱟ, ᱪᱮᱫ ᱦᱚᱸ ᱞᱟᱵᱷ ᱵᱟᱹᱱᱩᱜᱼᱟ᱾ ᱡᱟᱦᱟᱸ ᱤᱫᱤ ᱠᱟᱛᱮ ᱟᱢ ᱫᱚ ᱵᱟᱹᱭ ᱵᱟᱹᱭ ᱛᱮ, ᱵᱟᱹᱭ ᱵᱟᱹᱭ ᱛᱮ ᱟᱢᱟᱜ ᱥᱚᱢᱟᱡᱽ, ᱟᱢᱟᱜ ᱫᱷᱚᱨᱚᱢ, ᱟᱢᱟᱜ ᱨᱟᱭᱨᱤᱛ ᱠᱷᱚᱱᱮᱢ ᱥᱟᱦᱟᱜ ᱠᱟᱱᱟ, ᱟᱢ ᱫᱚᱢ ᱵᱷᱟᱹᱰᱩᱣᱟᱹᱜ ᱠᱟᱱᱟ, ᱟᱢ ᱫᱚᱢ ᱵᱮᱤᱡᱽᱡᱚᱛᱚᱜ ᱠᱟᱱᱟ, ᱡᱟᱦᱟᱸ ᱤᱫᱤ ᱠᱟᱛᱮ ᱟᱫᱚ ᱟᱢᱟᱜ ᱨᱮᱫᱚ ᱵᱟᱢ ᱢᱚᱱᱮᱭᱟ ᱟᱨ ᱟᱢᱟᱜ ᱨᱮᱫᱚ ᱯᱩᱭᱥᱟᱹ ᱯᱚᱛᱚᱨ, ᱠᱷᱚᱨᱪᱚ ᱯᱚᱛᱚᱨ ᱠᱚᱫᱚ ᱵᱟᱢ ᱠᱷᱚᱨᱪᱚ ᱫᱟᱲᱮᱭᱟᱜᱼᱟ᱾ ᱱᱚᱣᱟ ᱠᱚᱫᱚ ᱟᱡᱮ ᱵᱟᱡᱮ ᱡᱤᱱᱤᱥ ᱠᱟᱱᱟ᱾ ᱮᱠᱮᱵᱟᱨᱮ, ᱵᱷᱚᱵᱮᱱᱫᱨᱚ ᱜᱚᱢᱠᱮ, ᱚᱱᱮ ᱚᱱᱟ ᱠᱟᱛᱷᱟ ᱴᱷᱮᱱ ᱜᱤᱧ ᱪᱟᱞᱟᱜᱼᱟ ᱦᱟᱸᱜ᱾ ᱱᱤᱞᱚᱢᱚᱱᱤ ᱜᱚᱢᱠᱮ ᱦᱚᱸ ᱡᱟᱦᱟᱸ ᱞᱮᱠᱟᱭ ᱢᱮᱱ ᱠᱮᱫᱟᱭ, ᱟᱵᱚᱨᱮᱱ ᱦᱚᱲ ᱠᱚ ᱦᱟᱸᱜ ᱡᱟᱦᱟᱸ ᱞᱮᱠᱟ ᱫᱚ ᱱᱤᱛᱚᱜ ᱡᱟᱶᱟᱭ ᱥᱚᱥᱴᱤ ᱠᱚ ᱢᱟᱱᱟᱣ ᱮᱫᱟ, ᱚᱱᱟ ᱥᱟᱶᱛᱮ ᱮᱴᱟᱜ ᱮᱴᱟᱜ ᱫᱤᱠᱩ ᱠᱚᱣᱟᱜ ᱡᱟᱦᱟᱸ ᱢᱩᱨᱛᱤ ᱯᱩᱡᱟᱹ ᱦᱚᱸᱠᱚ ᱢᱟᱱᱟᱣ ᱮᱫᱟ, ᱚᱱᱟ ᱥᱟᱶᱛᱮ ᱵᱷᱤᱰᱤᱭᱳ ᱛᱟᱞᱟ ᱛᱮᱦᱚᱸ ᱠᱚ ᱟᱲᱟᱜ ᱮᱫᱟ, ᱱᱚᱣᱟ ᱠᱚ ᱞᱟᱹᱭ ᱮᱫᱟ ᱡᱮ ᱵᱟᱲᱟᱭ ᱜᱮᱭᱟᱞᱮ ᱱᱚᱣᱟ ᱫᱚ ᱥᱟᱱᱛᱟᱲᱟᱜ ᱵᱟᱝ ᱠᱟᱱᱟ, ᱮᱱᱛᱮ ᱨᱮᱦᱚᱸ ᱞᱮ ᱢᱟᱱᱟᱣ ᱮᱫᱟ᱾ ᱮᱱᱠᱷᱟᱱ ᱪᱮᱫ ᱮᱢ ᱢᱮᱱᱟ ᱵᱷᱚᱵᱮᱱᱫᱨᱚ ᱜᱚᱢᱠᱮ, ᱱᱚᱜᱼᱚᱭ ᱱᱚᱝᱠᱟ ᱟᱵᱚᱣᱟᱜ ᱡᱟᱹᱛᱤ ᱨᱮ ᱧᱮᱞᱚᱜ ᱠᱟᱱᱟ, ᱥᱚᱢᱟᱡᱽ ᱨᱮ ᱧᱮᱞᱚᱜ ᱠᱟᱱᱟ? ᱦᱳᱭ, ᱟᱵᱚ ᱢᱟᱱᱟᱣ ᱫᱟᱲᱮᱭᱟᱜ ᱦᱚᱲ ᱠᱟᱱ ᱫᱚᱵᱚᱱ, ᱚᱱᱟᱛᱮ ᱡᱚᱛᱚᱣᱟᱜ ᱜᱮᱵᱚᱱ ᱢᱟᱱᱟᱣᱟ, ᱟᱨ ᱟᱵᱚᱣᱟᱜ ᱫᱚ ᱵᱟᱵᱚ ᱢᱟᱱᱟᱣᱟ᱾ ᱤᱱᱟᱹ ᱜᱮᱛᱚ᱾ ᱱᱚᱣᱟ ᱨᱮᱭᱟᱜ ᱤᱛᱤᱦᱟᱥ ᱠᱤᱪᱷᱩ ᱵᱚᱱ, ᱫᱤᱥᱚᱢ ᱦᱚᱲ ᱛᱮᱦᱮᱧ ᱱᱚᱣᱟ ᱨᱮᱭᱟᱜ ᱤᱛᱤᱦᱟᱥ ᱵᱚᱱ ᱞᱟᱹᱭ ᱧᱚᱜ ᱟᱠᱚ᱾ ᱱᱚᱣᱟ ᱠᱚ ᱵᱚᱞᱚᱭᱮᱱᱟ ᱚᱠᱟ ᱞᱮᱠᱟᱛᱮ? ᱱᱚᱣᱟ ᱡᱚᱠᱷᱚᱱ ᱱᱟᱜ ᱵᱚᱞᱚᱱ ᱨᱮᱭᱟᱜ ᱛᱮᱦᱮᱧ ᱤᱛᱤᱦᱟᱥ ᱫᱤᱥᱚᱢ ᱦᱚᱲ ᱵᱟᱠᱚ ᱪᱮᱫᱟ, ᱮᱱᱠᱷᱟᱱ ᱱᱚᱣᱟ ᱠᱚ ᱥᱟᱢᱵᱟᱣᱮᱫᱼᱟ, ᱪᱮᱫ ᱠᱚ ᱥᱟᱢᱵᱟᱣᱮᱫᱼᱟ, ᱟᱠᱚ ᱵᱟᱠᱚ ᱴᱷᱤᱠᱟᱹ ᱫᱟᱲᱮᱭᱟᱜᱼᱟ᱾ ᱛᱮᱦᱮᱧ ᱮᱥᱮᱢᱵᱞᱤ ᱞᱟᱭᱤᱵᱷ ᱨᱮ ᱡᱟᱦᱟᱸ ᱜᱮ ᱱᱟᱜ ᱯᱮ ᱟᱸᱡᱚᱢᱟ, ᱤᱧᱟᱹᱜ ᱠᱟᱛᱷᱟ ᱛᱮ ᱟᱞᱚᱯᱮ ᱥᱟᱹᱨᱤᱭᱟ, ᱢᱮᱱᱠᱷᱟᱱ ᱵᱤᱰᱟᱹᱣ ᱯᱮ, ᱵᱤᱰᱟᱹᱣ ᱯᱮ ᱤᱧ ᱛᱤᱱᱟᱹᱜ ᱮᱲᱮ ᱠᱟᱛᱷᱟᱧ ᱨᱚᱲᱮᱫᱼᱟ᱾ ᱛᱮᱦᱮᱧ ᱱᱚᱣᱟ ᱥᱟᱱᱛᱟᱲ ᱡᱟᱹᱛ ᱠᱚᱣᱟᱜ ᱱᱟᱜᱟᱢ ᱛᱮᱦᱮᱧ ᱵᱚᱱ ᱯᱟᱸᱡᱟᱭᱟ, ᱛᱮᱦᱮᱧ ᱦᱤᱦᱤᱲᱤ ᱯᱤᱯᱤᱲᱤ ᱠᱷᱚᱱᱟᱜ, ᱥᱟᱥᱟᱝ ᱵᱮᱰᱟ ᱠᱷᱚᱱᱟᱜ, ᱥᱟᱸᱛ ᱜᱷᱟᱴ, ᱢᱟᱱᱮ ᱥᱤᱱᱫᱷᱩ ᱥᱚᱵᱷᱭᱚᱛᱟ ᱠᱷᱚᱱᱟᱜ, ᱦᱚᱨᱚᱯᱯᱟ ᱠᱷᱚᱱᱟᱜ, ᱟᱨᱚ ᱥᱟᱶᱛᱮ ᱞᱩᱜᱩᱵᱩᱨᱩ ᱠᱷᱚᱱᱟᱜ ᱯᱚᱨᱚᱢᱯᱚᱨᱟ ᱨᱮ ᱡᱟᱦᱟᱸ ᱛᱤᱱᱟᱹᱜ ᱫᱷᱟᱹᱨᱤᱡ ᱦᱮᱡ ᱟᱹᱜᱩ ᱟᱠᱟᱱᱟ, ᱢᱮᱱᱠᱷᱟᱱ ᱩᱱ ᱡᱚᱦᱚᱜ ᱫᱚ ᱱᱚᱝᱠᱟᱱᱟᱜ ᱯᱚᱨᱚᱢᱯᱚᱨᱟ ᱫᱚ ᱵᱟᱭ ᱧᱮᱞ ᱟᱠᱟᱱᱟ᱾ ᱪᱤᱠᱟᱹᱛᱮ ᱡᱟᱦᱟᱸ ᱛᱤᱱᱟᱹᱜ ᱤᱛᱤᱦᱟᱥ ᱵᱚᱱ ᱯᱟᱲᱦᱟᱣ ᱟᱠᱟᱫ, ᱯᱟᱲᱦᱟᱣ ᱧᱟᱢ ᱟᱠᱟᱫ ᱵᱚᱱ, ᱛᱮᱦᱮᱧ ᱨᱳᱢᱟᱱ ᱠᱚᱠᱚ ᱚᱞ ᱦᱚᱴᱚ ᱟᱠᱟᱫ ᱚᱱᱟ ᱤᱛᱤᱦᱟᱥ ᱨᱮ ᱦᱩᱭ ᱠᱚᱜ, ᱠᱤᱢᱵᱟ ᱛᱮᱦᱮᱧ ᱜᱩᱨᱩ ᱜᱚᱢᱠᱮ ᱡᱟᱦᱟᱸᱭ ᱜᱮ ᱚᱞ ᱠᱟᱜ, ᱚᱱᱟ ᱨᱮᱭᱟᱜ ᱤᱛᱤᱦᱟᱥ ᱫᱚ ᱧᱮᱞᱚᱜ ᱠᱟᱱᱟ ᱡᱚᱠᱷᱚᱱ ᱵᱷᱟᱨᱚᱛ ᱥᱣᱟᱫᱷᱤᱱ ᱮᱱᱟ, ᱵᱷᱟᱨᱚᱛ ᱥᱣᱟᱫᱷᱤᱱ ᱠᱟᱛᱮ ᱡᱷᱟᱲᱠᱷᱚᱸᱰ ᱯᱚᱱᱚᱛ ᱡᱚᱠᱷᱚᱱ ᱩᱱ ᱡᱚᱦᱚᱜ ᱢᱟᱨᱟᱝ ᱵᱤᱥᱟᱲ ᱠᱚ ᱩᱭᱦᱟᱹᱨ ᱠᱮᱜᱼᱟ, ᱩᱱ ᱡᱚᱦᱚᱜ ᱢᱟ ᱡᱷᱟᱲᱠᱷᱚᱸᱰ ᱯᱚᱱᱚᱛ ᱢᱟ ᱵᱟᱝ ᱠᱚ ᱮᱢᱟᱫ ᱠᱚᱣᱟ, ᱢᱮᱱᱠᱷᱟᱱ ᱢᱤᱫᱴᱟᱝ ᱡᱤᱱᱤᱥ ᱠᱚ ᱮᱢᱟᱫ ᱠᱚᱣᱟ, ᱚᱱᱟ ᱫᱚ ᱦᱩᱭᱩᱜ ᱠᱟᱱᱟ ᱠᱮᱫᱟᱨᱱᱟᱛᱷ ᱯᱟᱱᱰᱮᱭᱟᱜ ᱟᱹᱜᱩᱣᱟᱹᱱ ᱛᱮ ᱛᱮᱦᱮᱧ ᱛᱚᱠᱷᱚᱱᱮᱨ ᱵᱤᱦᱟᱨ ᱯᱚᱱᱚᱛ, ᱩᱱ ᱡᱚᱠᱷᱟᱜᱟᱜ ᱵᱤᱦᱟᱨ ᱯᱚᱱᱚᱛ ᱨᱮ ᱛᱮᱦᱮᱧᱟᱜ ᱥᱟᱱᱛᱟᱲ ᱡᱷᱟᱲᱠᱷᱚᱸᱰ ᱟᱨ ᱥᱟᱱᱛᱟᱲ ᱯᱟᱨᱜᱟᱱᱟ ᱨᱮ ᱮᱛᱚᱦᱚᱵ ᱠᱮᱜᱼᱟᱭ ᱥᱟᱱᱛᱟᱲ ᱠᱚᱣᱟᱜ ᱟᱹᱨᱤᱪᱟᱹᱞᱤ ᱨᱟᱹᱯᱩᱫ ᱨᱮᱱᱟᱜ ᱢᱤᱫᱴᱟᱝ ᱢᱟᱨᱟᱝ ᱥᱚᱲᱚᱡᱚᱱᱛᱨᱚ᱾ ᱛᱮᱦᱮᱧ ᱟᱵᱚ ᱡᱟᱹᱛᱤ ᱨᱤᱱ ᱦᱚᱲ ᱟᱵᱚᱣᱟᱜ ᱱᱟᱜᱟᱢ ᱨᱮᱭᱟᱜ ᱤᱛᱤᱦᱟᱥ ᱵᱟᱝ, ᱟᱵᱚᱣᱟᱜ ᱡᱟᱹᱛᱤ ᱨᱮᱱᱟᱜ ᱱᱟᱜᱟᱢ ᱵᱟᱝ ᱠᱚ ᱪᱮᱫ ᱟᱠᱟᱫᱼᱟ᱾ ᱚᱱᱟ ᱠᱷᱟᱹᱛᱤᱨ ᱚᱞᱚᱜ ᱯᱚᱲᱦᱚᱱ ᱨᱮᱭᱟᱜ ᱚᱵᱷᱟᱵᱽ ᱠᱷᱟᱹᱛᱤᱨ ᱛᱮᱦᱮᱧ ᱠᱮᱫᱟᱨᱱᱟᱛᱷ ᱯᱟᱱᱰᱮ ᱞᱮᱠᱟᱱᱤᱡ ᱦᱚᱲ ᱡᱷᱟᱲᱠᱷᱚᱸᱰ ᱫᱤᱥᱚᱢ ᱨᱮ, ᱮᱠᱷᱚᱱᱮᱨ ᱱᱤᱛᱚᱜᱟᱜ ᱨᱮᱱᱟᱜ ᱡᱷᱟᱲᱠᱷᱚᱸᱰ ᱫᱤᱥᱚᱢ ᱨᱮ ᱢᱤᱫᱴᱟᱝ ᱥᱠᱩᱞᱮ ᱛᱮᱭᱟᱨ ᱚᱰᱚᱠ ᱠᱮᱜᱼᱟ, ᱚᱱᱟ ᱦᱩᱭᱩᱜ ᱠᱟᱱᱟ ᱟᱥᱨᱚᱢ ᱥᱠᱩᱞ᱾ ᱩᱱᱤ ᱧᱮᱞ ᱞᱮᱜᱼᱟᱭ ᱢᱤᱥᱚᱱᱟᱨᱤ ᱠᱚ ᱪᱮᱛᱟᱱ ᱛᱮ ᱡᱟᱦᱟᱸ ᱞᱮᱠᱟ ᱥᱟᱱᱛᱟᱲ ᱠᱚᱠᱚ ᱜᱚᱵᱚᱞ ᱠᱮᱫ ᱠᱚᱣᱟ ᱟᱨ ᱤᱥᱟᱭ ᱛᱮᱠᱚ ᱯᱚᱨᱤᱱᱚᱛ ᱠᱮᱫ ᱠᱚᱣᱟ, ᱚᱱᱠᱟᱜᱮ ᱩᱱᱤ ᱠᱮᱫᱟᱨᱱᱟᱛᱷ ᱯᱟᱱᱰᱮ ᱫᱚᱭ ᱩᱭᱦᱟᱹᱨ ᱠᱮᱜᱼᱟ, ᱟᱡ ᱱᱩᱠᱩ ᱟᱹᱫᱤᱵᱟᱹᱥᱤ ᱠᱚ ᱟᱨ ᱵᱟᱝᱠᱷᱟᱱ ᱱᱩᱠᱩ ᱥᱟᱱᱛᱟᱲ ᱠᱚ ᱪᱮᱫ ᱞᱮᱠᱟᱛᱮ ᱞᱮ ᱦᱤᱱᱫᱩ ᱠᱚᱨᱚᱱ ᱠᱚᱣᱟ᱾ ᱥᱟᱱᱛᱟᱲ ᱠᱚ ᱦᱤᱱᱫᱩ ᱠᱚᱨᱚᱱ ᱞᱟᱹᱜᱤᱫ ᱛᱮ ᱪᱮᱫ ᱮ ᱪᱤᱠᱟ ᱠᱮᱜᱼᱟ? ᱩᱱᱤ ᱱᱤᱛᱚᱜᱟᱜ ᱥᱟᱱᱛᱟᱲ ᱯᱟᱨᱜᱟᱱᱟ ᱰᱩᱢᱠᱟᱹ ᱨᱮ ᱟᱡ ᱮᱛᱚᱦᱚᱵ ᱨᱮ ᱢᱤᱫᱴᱟᱝ ᱵᱚᱱᱚᱵᱟᱥᱤ ᱠᱚᱞᱭᱟᱬ ᱟᱥᱨᱚᱢ ᱞᱮᱠᱟᱱᱟᱜ ᱢᱤᱫᱴᱟᱝ ᱟᱥᱨᱚᱢᱮ ᱛᱮᱭᱟᱨ ᱠᱮᱜᱼᱟ᱾ ᱚᱱᱟ ᱟᱥᱨᱚᱢ ᱨᱮ ᱜᱤᱫᱽᱨᱟᱹ ᱠᱟᱹᱴᱤᱡ ᱠᱷᱚᱱ ᱜᱮ ᱡᱚᱜᱽᱧᱚ ᱨᱮᱭᱟᱜ ᱠᱚ ᱪᱮᱫᱟᱫ ᱠᱚᱣᱟ᱾ ᱛᱮᱦᱮᱧ ᱥᱚᱨᱚᱥᱚᱛᱤ ᱯᱩᱡᱟᱹ ᱞᱮᱠᱟᱱᱟᱜ, ᱜᱚᱱᱮᱥ ᱯᱩᱡᱟᱹ ᱞᱮᱠᱟᱱᱟᱜ, ᱠᱟᱞᱤ ᱯᱩᱡᱟᱹ ᱞᱮᱠᱟᱱᱟᱜ, ᱫᱩᱨᱜᱟ ᱯᱩᱡᱟᱹ ᱞᱮᱠᱟᱱᱟᱜ, ᱞᱮᱠᱟᱱ ᱞᱮᱠᱟᱱ ᱠᱟᱛᱷᱟ ᱠᱚ ᱪᱮᱫᱟᱫ ᱠᱚᱣᱟ, ᱡᱟᱦᱟᱸ ᱪᱮ ᱥᱟᱶᱛᱟᱲᱟᱜ ᱟᱹᱨᱤᱪᱟᱹᱞᱤ ᱪᱮᱛᱟᱱ ᱨᱮ ᱟᱹᱰᱤ ᱢᱟᱨᱟᱝ ᱯᱟᱦᱟᱨ ᱧᱩᱨ ᱮᱱᱟ᱾ ᱡᱟᱦᱟᱸ ᱞᱮᱠᱟ ᱤᱥᱟᱹᱭ ᱠᱚ ᱟᱠᱚ ᱢᱤᱥᱚᱱᱟᱨᱤ ᱪᱮᱛᱟᱱ ᱨᱮ ᱵᱚᱞᱚ ᱠᱟᱛᱮ ᱡᱟᱦᱟᱸ ᱞᱮᱠᱟ ᱠᱷᱨᱤᱥᱴᱤᱭᱟᱱ ᱠᱮᱫ ᱠᱚᱣᱟ ᱠᱚ, ᱚᱱᱠᱟᱜᱮ ᱠᱟᱞᱚᱠᱨᱚᱢᱮ ᱱᱩᱝᱠᱩ ᱦᱚᱲ ᱟᱥᱨᱚᱢ ᱥᱠᱩᱞ ᱨᱮᱱᱟᱜ ᱨᱩᱯ ᱮᱢ ᱠᱟᱛᱮ ᱟᱵᱚ ᱡᱟᱹᱛᱤ ᱨᱮᱱ ᱦᱚᱲ ᱠᱚᱠᱚ ᱦᱤᱱᱫᱩ ᱠᱚᱨᱚᱱ ᱠᱮᱫ ᱠᱚᱣᱟ᱾ ᱠᱟᱞᱚᱠᱨᱚᱢ ᱚᱱᱟ ᱠᱚ ᱥᱚᱯᱷᱚᱞ ᱟᱠᱟᱱ ᱜᱮᱭᱟ᱾ ᱛᱮᱦᱮᱧ ᱧᱮᱞᱚᱜ ᱠᱟᱱᱟ ᱡᱟᱭᱜᱟ ᱡᱟᱭᱜᱟ ᱨᱮ, ᱟᱯᱮ ᱚᱸᱰᱮ ᱵᱮᱝᱜᱚᱞ ᱯᱚᱱᱚᱛ ᱨᱮ ᱦᱩᱭᱮᱱ, ᱵᱤᱦᱟᱨ ᱯᱚᱱᱚᱛ ᱠᱤ ᱵᱟᱝ ᱡᱷᱟᱲᱠᱷᱚᱸᱰ ᱯᱚᱱᱚᱛ ᱦᱩᱭᱮᱱ, ᱩᱲᱤᱥᱥᱟ ᱯᱚᱱᱚᱛ ᱨᱮᱱᱟᱜ ᱠᱟᱛᱷᱟ ᱦᱩᱭᱮᱱ, ᱛᱮᱦᱮᱧ ᱟᱵᱚᱨᱤᱱ ᱦᱚᱲ ᱫᱚ ᱟᱵᱚᱣᱟᱜ ᱯᱟᱨᱟᱵᱽ ᱯᱩᱱᱟᱹᱭ ᱫᱚ ᱠᱚᱢ ᱠᱚ ᱢᱟᱱᱟᱣᱮᱫᱼᱟ, ᱢᱮᱱᱠᱷᱟᱱ ᱦᱤᱱᱫᱩᱣᱟᱜ ᱯᱟᱨᱟᱵᱽ ᱯᱩᱱᱟᱹᱭ ᱠᱚᱫᱚ ᱡᱟᱹᱥᱛᱤ ᱠᱚ ᱢᱟᱱᱟᱣᱮᱫᱼᱟ᱾ ᱚᱱᱟ ᱞᱮᱠᱟᱛᱮ ᱛᱮᱦᱮᱧ ᱢᱮᱱ ᱟᱠᱟᱫ ᱠᱚ ᱦᱚᱲ, ᱢᱤᱫᱴᱟᱝ ᱡᱟᱹᱛᱤ ᱡᱩᱫᱤ ᱟᱫ ᱥᱟᱱᱟᱭᱮᱫ ᱢᱮ ᱠᱷᱟᱱ ᱫᱚ ᱦᱚᱲ ᱫᱚ ᱟᱞᱚᱢ ᱟᱫᱮᱭᱟ, ᱟᱫ ᱢᱮᱛᱟᱭᱟ ᱟᱡᱟᱜ ᱟᱹᱨᱤᱪᱟᱹᱞᱤ᱾ ᱟᱡᱟᱜ ᱟᱹᱨᱤᱪᱟᱹᱞᱤ ᱡᱟᱦᱟᱸ ᱦᱤᱞᱳᱜ ᱮᱢ ᱟᱫ ᱠᱮᱜᱼᱟ, ᱮᱱᱠᱷᱟᱱ ᱩᱱᱤ ᱦᱚᱲ ᱫᱚ ᱟᱡ ᱛᱮᱜᱮ ᱟᱫᱚᱜᱼᱟᱭ᱾ ᱡᱮᱞᱮᱠᱟ ᱟᱵᱚ ᱵᱚᱱ ᱧᱮᱞᱟ, ᱮᱴᱟᱜ ᱡᱟᱹᱛᱤ ᱠᱚ, ᱛᱮᱦᱮᱧ ᱱᱩᱠᱩ ᱠᱩᱬᱵᱤ ᱠᱚᱠᱚ ᱦᱩᱭ ᱠᱚᱜ, ᱠᱤ ᱵᱟᱝ ᱛᱮᱦᱮᱧ ᱱᱩᱠᱩ ᱱᱟᱦᱟᱜ ᱡᱟᱦᱟᱸᱭ ᱠᱚ ᱢᱮᱱᱟᱜ ᱠᱚ ᱱᱚᱝᱠᱟᱱ ᱡᱟᱹᱛ ᱠᱚ, ᱱᱩᱝᱠᱩ ᱠᱚ ᱡᱟᱦᱟᱸ ᱞᱮᱠᱟ ᱠᱚ ᱟᱫ ᱮᱱᱟ, ᱵᱟᱵᱽᱲᱮ ᱨᱮᱱᱟᱜ ᱯᱚᱥᱚᱛᱛᱚ ᱠᱚ ᱥᱣᱤᱠᱟᱨ ᱠᱮᱜᱼᱟ, ᱢᱮᱱᱠᱷᱟᱱ ᱟᱵᱚ ᱡᱟᱹᱛᱤ ᱨᱤᱱ ᱦᱚᱲ 1952 ᱫᱷᱟᱹᱨᱤᱡ ᱫᱚ ᱵᱟᱝ ᱠᱚ ᱥᱣᱤᱠᱟᱨ ᱞᱮᱜᱼᱟ᱾ ᱠᱤᱱᱛᱩ 1952 ᱛᱟᱭᱚᱢ ᱠᱟᱹᱡ ᱠᱟᱹᱡ ᱛᱮ ᱱᱚᱣᱟ ᱟᱵᱚᱣᱟᱜ ᱞᱟᱠᱪᱟᱨ ᱪᱮᱛᱟᱱ ᱨᱮ, ᱟᱵᱚᱣᱟᱜ ᱥᱟᱶᱛᱟ ᱪᱮᱛᱟᱱ ᱨᱮ ᱱᱚᱣᱟ ᱚᱯᱚᱥᱚᱝᱥᱠᱨᱤᱛᱤ ᱵᱚᱞᱚᱭᱮᱱᱟ᱾ ᱚᱯᱚᱥᱚᱝᱥᱠᱨᱤᱛᱤ ᱵᱚᱞᱚ ᱠᱟᱛᱮ ᱛᱮᱦᱮᱧ ᱚᱸᱰᱮ ᱜᱮᱠᱚ ᱪᱮᱫᱟᱫ ᱵᱚᱱᱟ ᱟᱠᱚ ᱦᱤᱱᱫᱩ ᱥᱟᱥᱛᱨᱚ ᱨᱮᱱᱟᱜ ᱯᱟᱨᱟᱵᱽ ᱯᱩᱱᱟᱹᱭ, ᱦᱤᱱᱫᱩ ᱥᱟᱥᱛᱨᱚ ᱨᱮᱱᱟᱜ ᱢᱟᱱᱟᱣ ᱵᱟᱛᱟᱣ᱾ ᱚᱠᱟ ᱨᱮᱫᱚ ᱠᱚ ᱢᱟᱱᱟᱣᱮᱫᱼᱟ ᱥᱟᱵᱤᱛᱨᱤ ᱵᱨᱚᱛᱚ, ᱚᱠᱟ ᱨᱮᱫᱚ ᱠᱚ ᱢᱟᱱᱟᱣᱟ ᱡᱟᱶᱟᱭ ᱥᱚᱥᱴᱤ, ᱚᱠᱟ ᱨᱮᱫᱚ ᱠᱚ ᱢᱟᱱᱟᱣᱮᱫᱼᱟ ᱪᱷᱩᱛᱩᱣᱟᱹ ᱯᱚᱨᱚᱵᱽ, ᱪᱷᱩᱛᱩᱣᱟᱹ ᱠᱩᱸᱰᱟᱹ ᱯᱚᱨᱚᱵᱽ, ᱚᱠᱟ ᱨᱮᱫᱚ ᱠᱚ ᱢᱟᱱᱟᱣᱮᱫᱼᱟ ᱛᱮᱦᱮᱧ ᱪᱷᱚᱴ ᱯᱚᱨᱚᱵᱽ, ᱱᱚᱝᱠᱟᱱ ᱱᱚᱝᱠᱟᱱᱟᱜ ᱯᱚᱨᱚᱵᱽ ᱯᱩᱱᱟᱹᱭ ᱟᱵᱚ ᱡᱟᱹᱛᱤ ᱥᱟᱶᱛᱟ ᱨᱮ ᱵᱚᱞᱚ ᱦᱮᱡ ᱮᱱᱟ᱾ ᱛᱚ ᱢᱮᱱᱠᱷᱟᱱ ᱱᱚᱣᱟ ᱡᱟᱦᱟᱸ ᱠᱚ ᱦᱩᱭᱩᱜ ᱠᱟᱱᱟ, ᱱᱚᱣᱟ ᱠᱚᱫᱚ ᱠᱚ ᱢᱟᱱᱟᱣ ᱫᱟᱲᱮᱭᱟᱜ ᱠᱟᱱᱟ, ᱚᱱᱟ ᱫᱚ ᱟᱹᱰᱤ ᱥᱟᱨᱦᱟᱣ ᱠᱟᱛᱷᱟ ᱠᱟᱱᱟ᱾ ᱢᱮᱱᱠᱷᱟᱱ ᱱᱚᱣᱟ ᱡᱟᱹᱛᱤ ᱨᱮᱱᱟᱜ ᱠᱟᱛᱷᱟ ᱟᱨ ᱱᱚᱣᱟ ᱞᱟᱭᱼᱞᱟᱠᱪᱟᱨ ᱨᱮᱱᱟᱜ ᱠᱟᱛᱷᱟ ᱛᱮᱦᱮᱧ ᱡᱟᱦᱟᱸ ᱞᱮᱠᱟ ᱠᱚ ᱟᱫᱮᱜᱼᱟ, ᱱᱚᱣᱟ ᱟᱹᱰᱤ ᱫᱤᱱ ᱨᱮ ᱫᱚ ᱵᱟᱝᱟ, ᱟᱹᱰᱤ ᱦᱟᱯᱮᱱ ᱫᱤᱱ ᱨᱮ ᱱᱚᱣᱟ ᱡᱟᱹᱛᱤ, ᱱᱚᱣᱟ ᱥᱟᱶᱛᱟ ᱟᱫᱚᱜᱼᱟ, ᱦᱤᱱᱫᱩ ᱠᱚᱨᱚᱬᱚᱜᱼᱟ, ᱟᱨ ᱦᱤᱱᱫᱩ ᱨᱮᱵᱚ ᱞᱮᱠᱷᱟ ᱪᱟᱵᱟᱜᱼᱟ, ᱚᱱᱟ ᱫᱚ ᱪᱮᱫ ᱫᱤᱢᱚᱛᱚ ᱜᱮ ᱵᱟᱹᱱᱩᱜ ᱟᱹᱱᱤᱡ᱾ ᱚᱱᱟᱛᱮ ᱛᱮᱦᱮᱧ ᱞᱮᱠᱟᱱ ᱫᱤᱱ ᱨᱮ ᱟᱹᱞᱤᱧ ᱡᱟᱦᱟᱸ ᱜᱮᱞᱤᱧ ᱨᱚᱲᱮᱫᱼᱟ, ᱥᱳᱥᱟᱞ ᱢᱤᱰᱤᱭᱟ ᱨᱮᱞᱤᱧ ᱨᱚᱲᱮᱫ ᱜᱮᱭᱟ, ᱦᱚᱲ ᱦᱚᱸᱠᱚ ᱵᱤᱨᱳᱫᱮᱫ ᱞᱤᱧ ᱜᱮᱭᱟ, ᱢᱮᱱᱠᱷᱟᱱ ᱱᱚᱣᱟ ᱡᱟᱹᱛᱤ ᱨᱮᱱᱟᱜ ᱱᱟᱜᱟᱢ ᱡᱮ ᱯᱚᱨᱡᱚᱱᱛᱚ ᱡᱟᱦᱟᱸᱭ ᱦᱚᱲ ᱵᱟᱭ ᱵᱟᱲᱟᱭᱟ, ᱩᱱᱤ ᱫᱚᱭ ᱵᱤᱨᱳᱫᱷ ᱢᱮᱜᱮᱭᱟ᱾ ᱪᱮᱫᱟᱜ ᱪᱮ ᱩᱱᱤ ᱫᱚ ᱡᱟᱶᱟᱭ ᱥᱚᱥᱴᱤ ᱞᱮᱠᱟᱱᱟᱜ ᱠᱟᱛᱷᱟ ᱡᱩᱫᱤ ᱟᱢᱮᱢ ᱢᱟᱱᱟᱣᱮᱭᱟ, ᱢᱟᱱᱟᱭᱮᱭᱟᱢ, ᱮᱱᱠᱷᱟᱱ ᱫᱚ ᱩᱱᱤ ᱫᱚ ᱟᱢᱤᱡ ᱵᱟᱹᱭᱨᱤ ᱞᱮᱠᱟ ᱜᱮ ᱟᱡ ᱫᱚᱭ ᱟᱹᱭᱠᱟᱹᱣᱟ᱾ ᱚᱱᱟᱛᱮ ᱛᱮᱦᱮᱧ ᱦᱩᱭᱟᱹ ᱦᱩᱭᱟᱹ ᱱᱚᱣᱟ ᱞᱮᱠᱟᱱᱟᱜ ᱡᱤᱱᱤᱥ, ᱟᱵᱚ ᱚᱯᱚᱥᱚᱝ ᱞᱮᱠᱟᱱᱟᱜ ᱡᱤᱱᱤᱥ ᱛᱮᱦᱮᱧ ᱱᱚᱰᱮ ᱵᱟᱝᱵᱚ ᱥᱟᱢᱵᱟᱣᱟ᱾ ᱟᱨ ᱡᱟᱹᱛᱤ ᱥᱮᱫᱟᱭ ᱨᱮᱱᱟᱜ ᱡᱟᱦᱟᱸ ᱟᱹᱨᱤᱪᱟᱹᱞᱤ ᱛᱟᱦᱮᱸ ᱠᱟᱱᱟ, ᱥᱮᱫᱟᱭᱟᱜ ᱡᱟᱦᱟᱸ ᱯᱚᱨᱚᱵᱽ ᱯᱩᱱᱟᱹᱭ ᱛᱟᱦᱮᱸ ᱠᱟᱱᱟ, ᱚᱱᱟ ᱨᱮᱱᱟᱜ ᱯᱚᱨᱚᱵᱽ ᱯᱩᱱᱟᱹᱭ ᱛᱮᱦᱮᱧ ᱟᱵᱚ ᱵᱟᱧᱪᱟᱣ ᱫᱚᱦᱚᱭᱟ᱾ ᱟᱨ ᱵᱟᱝᱠᱷᱟᱱ ᱫᱚ ᱦᱟᱯᱮᱱ ᱫᱤᱱ ᱨᱮ ᱡᱟᱦᱟᱸ ᱦᱤᱱᱫᱩ ᱠᱚᱠᱚ ᱩᱭᱦᱟᱹᱨ ᱟᱠᱟᱫ, RSS ᱮ ᱩᱭᱦᱟᱹᱨ ᱟᱠᱟᱫ ᱦᱤᱱᱫᱩ ᱨᱟᱥᱴᱨᱚ ᱵᱮᱱᱟᱣ ᱞᱟᱹᱜᱤᱫ ᱛᱮ, ᱱᱚᱣᱟ ᱫᱚ ᱦᱤᱱᱫᱩ ᱨᱟᱥᱴᱨᱚ ᱵᱮᱱᱟᱣ ᱞᱟᱹᱜᱤᱫ ᱛᱮ ᱟᱹᱰᱤ ᱢᱟᱨᱟᱝ ᱥᱚᱲᱚᱡᱚᱱᱛᱨᱚ ᱠᱟᱱᱟ᱾ ᱟᱨ ᱵᱟᱝ ᱵᱚᱱ ᱢᱟᱱᱟᱣᱟ, ᱮᱱᱠᱷᱟᱱ ᱟᱵᱚ ᱱᱟᱦᱟᱜ ᱚᱱᱟ ᱦᱤᱱᱫᱩ ᱴᱚᱨᱚᱰᱟᱝ ᱨᱮᱠᱚ ᱥᱟᱢᱵᱟᱣ ᱵᱚᱱᱟ ᱟᱨ ᱵᱚ ᱥᱤᱠᱟᱨ ᱠᱷᱟᱹᱲᱩᱜᱼᱟ᱾ ᱪᱚᱞᱚ, ᱟᱭᱢᱟ ᱥᱟᱨᱦᱟᱣ ᱵᱷᱚᱵᱮᱱᱫᱚᱨ ᱜᱚᱢᱠᱮ᱾ ᱮᱱᱠᱷᱟᱱ ᱱᱚᱣᱟ ᱡᱟᱦᱟᱸ ᱤᱛᱤᱦᱟᱥ, ᱡᱟᱦᱟᱸ ᱞᱮᱠᱟ ᱫᱚ ᱦᱤᱱᱫᱩ ᱠᱚᱣᱟᱜ ᱠᱟᱞᱪᱟᱨ ᱥᱮ ᱦᱤᱱᱫᱩ ᱠᱚᱣᱟᱜ ᱵᱚᱸᱜᱟ ᱵᱩᱨᱩ ᱥᱮ ᱦᱤᱱᱫᱩ ᱠᱚᱣᱟᱜ ᱡᱟᱦᱟᱸ ᱯᱚᱨᱚᱵᱽ ᱯᱩᱱᱟᱹᱭ, ᱡᱟᱦᱟᱸ ᱫᱚ ᱡᱟᱢᱟᱭ ᱥᱚᱥᱴᱤ ᱞᱮᱠᱟᱱᱟᱜ, ᱱᱚᱣᱟ ᱠᱚ ᱚᱠᱟ ᱞᱮᱠᱟᱛᱮ ᱵᱚᱞᱚᱱ ᱠᱟᱱᱟ, ᱱᱚᱣᱟ ᱵᱚᱞᱚ ᱛᱟᱭᱱᱚᱢ ᱨᱮ ᱪᱮᱫ ᱢᱳᱴᱤᱵᱷ ᱢᱮᱱᱟᱜᱼᱟ, ᱪᱮᱫ ᱠᱷᱟᱹᱛᱤᱨ ᱱᱚᱣᱟ ᱠᱚ ᱥᱟᱢᱵᱟᱣᱮᱫᱟ, ᱚᱱᱟ ᱦᱚᱸ ᱵᱩᱴᱟᱹ ᱠᱮᱫᱟ ᱠᱤᱱ, ᱡᱟᱦᱟᱸ ᱞᱮᱠᱟ ᱫᱚ ᱦᱟᱸᱜ ᱦᱤᱱᱫᱩ ᱴᱚᱨᱚᱰᱟᱝ ᱨᱮᱠᱚ ᱥᱟᱢᱵᱟᱣ ᱵᱚᱱ ᱞᱟᱹᱜᱤᱫ᱾ ᱱᱤᱞᱟᱹᱢᱚᱱᱤ ᱜᱚᱢᱠᱮ, ᱮᱱᱠᱷᱟᱱ ᱢᱩᱪᱟᱹᱫ ᱨᱮ ᱱᱚᱣᱟ ᱡᱟᱢᱟᱭ ᱥᱚᱥᱴᱤ ᱤᱫᱤ ᱠᱟᱛᱮ ᱪᱮᱫ ᱫᱤᱥ ᱦᱩᱫᱤᱥ ᱮᱢ ᱥᱚᱫᱚᱨᱟ? ᱧᱮᱞ ᱵᱤᱱ, ᱱᱚᱣᱟ ᱡᱟᱶᱟᱭ ᱥᱚᱥᱴᱤ ᱤᱫᱤ ᱠᱟᱛᱮ ᱡᱟᱦᱟᱸ ᱵᱷᱚᱵᱮᱱ ᱛᱤᱠᱤᱱ ᱠᱤᱱ ᱞᱟᱹᱭ ᱠᱮᱜᱼᱟ ᱤᱛᱤᱦᱟᱥ, ᱱᱚᱣᱟ ᱫᱚ ᱟᱹᱰᱤ ᱡᱚᱛᱷᱟᱛ ᱥᱟᱹᱨᱤ ᱠᱟᱛᱷᱟ ᱠᱟᱱᱟ᱾ ᱛᱮᱦᱮᱧ ᱡᱟᱦᱟᱸ ᱟᱵᱚ ᱦᱟᱹᱱᱤ ᱱᱟᱹᱭᱟᱜ ᱯᱟᱨᱟᱵᱽ ᱯᱩᱱᱟᱹᱭ ᱠᱚᱨᱮ ᱫᱚ ᱟᱞᱚᱵᱚ ᱠᱷᱚᱨᱪᱟᱭ ᱢᱟ ᱟᱨ ᱟᱞᱚᱵᱚ ᱵᱮᱨᱵᱟᱫᱚᱜ ᱢᱟ᱾ ᱱᱚᱣᱟ ᱫᱚ ᱵᱮᱨᱵᱟᱫᱚᱜ, ᱡᱟᱹᱛᱤ ᱵᱮᱨᱵᱟᱫᱚᱜ ᱟᱨ ᱫᱷᱚᱨᱚᱢ ᱵᱟᱹᱲᱤᱡᱚᱜ ᱨᱮᱭᱟᱜ ᱦᱚᱨ ᱠᱟᱱᱟ᱾ ᱛᱮᱦᱮᱧ ᱟᱵᱚ ᱡᱟᱦᱟᱸ ᱞᱮᱠᱟ ᱡᱟᱶᱟᱭ ᱥᱚᱥᱴᱤ ᱞᱟᱹᱜᱤᱫ ᱛᱮ ᱡᱟᱦᱟᱸ ᱛᱤᱱᱟᱹᱜ ᱵᱚ ᱠᱷᱟᱨᱪᱟᱭᱮᱜᱼᱟ, ᱡᱟᱦᱟᱸ ᱛᱤᱱᱟᱹᱜ ᱥᱚᱢᱚᱭ ᱵᱚ ᱵᱮᱨᱵᱟᱫᱮᱜᱼᱟ, ᱚᱱᱟ ᱥᱟᱶᱛᱮ ᱛᱮᱦᱮᱧ ᱡᱟᱦᱟᱸ ᱞᱮᱠᱟ ᱟᱨᱦᱚᱸ ᱠᱤᱱ ᱞᱟᱹᱭ ᱠᱮᱜᱼᱟ, ᱟᱨ ᱵᱚ ᱧᱮᱞᱮᱫ ᱜᱮᱭᱟ, ᱟᱞᱮ ᱱᱚᱣᱟ ᱠᱚᱨᱮ ᱦᱚᱸ ᱯᱨᱟᱭ ᱜᱚᱴᱟ ᱜᱮ ᱟᱹᱰᱤ ᱜᱟᱱ ᱡᱟᱭᱜᱟ ᱨᱮ ᱢᱟᱱᱮ ᱮᱴᱟᱜ ᱡᱟᱹᱛᱤ ᱠᱚ ᱥᱚᱛᱠᱷᱩᱣᱟᱹᱱᱤ ᱠᱚ ᱠᱚᱨᱟᱣᱮᱜᱼᱟ, ᱟᱵᱚ ᱡᱟᱹᱛᱤ ᱦᱚᱸᱠᱚ ᱠᱚᱨᱟᱣᱮᱜᱼᱟ᱾ ᱟᱨ ᱟᱹᱰᱤ ᱜᱟᱱ ᱡᱟᱹᱛᱤ ᱨᱮᱱ ᱦᱚᱲ ᱠᱚ, ᱮᱴᱟᱜ ᱡᱟᱹᱛᱤ ᱠᱚ ᱡᱟᱦᱟᱸ ᱞᱮᱠᱟ ᱵᱨᱚᱛᱚᱭᱮᱜᱼᱟ ᱠᱚ, ᱟᱵᱚ ᱡᱟᱹᱛᱤ ᱨᱮᱱ ᱦᱚᱸᱠᱚ ᱵᱨᱚᱛᱚᱭᱮᱜᱼᱟ᱾ ᱱᱚᱜᱼᱚ ᱱᱚᱝᱠᱟᱱᱟᱜ ᱛᱤᱱᱟᱹᱜ ᱜᱟᱱ ᱚᱯᱚᱥᱚᱝᱥᱠᱨᱤᱛᱤᱠ ᱢᱮᱱᱟᱜᱼᱟ, ᱟᱹᱰᱤ ᱜᱟᱱ ᱞᱮᱠᱟᱱᱟᱜ ᱫᱤᱠᱩ ᱠᱚᱣᱟᱜ ᱫᱚ ᱚᱱᱟ ᱫᱚ ᱵᱮᱯᱟᱨ ᱡᱩᱜᱽ ᱠᱟᱱᱟ, ᱵᱮᱯᱟᱨ ᱞᱮᱠᱟᱛᱮ ᱚᱱᱟ ᱧᱩᱛᱩᱢ ᱛᱮᱠᱚ ᱵᱮᱯᱟᱨᱮᱜᱼᱟ, ᱵᱮᱯᱟᱨ ᱠᱟᱛᱮ ᱟᱨ ᱟᱠᱚ ᱫᱚᱠᱚ ᱟᱹᱥᱩᱞᱚᱜ ᱠᱟᱱᱟ᱾ ᱚᱱᱟ ᱤᱫᱤ ᱠᱟᱛᱮ ᱟᱵᱚ ᱦᱚᱸ ᱚᱱᱟ ᱵᱷᱤᱛᱨᱤ ᱨᱮᱠᱚ ᱥᱟᱢᱵᱟᱣᱮᱫ ᱵᱚᱱᱟ, ᱟᱵᱚ ᱦᱚᱸᱵᱚ ᱜᱟᱹᱨᱩ ᱜᱟᱹᱱᱴᱩᱜ ᱠᱟᱱᱟ᱾ ᱡᱟᱦᱟᱸ ᱤᱫᱤ ᱠᱟᱛᱮ ᱟᱹᱵᱤᱱ ᱛᱟᱭᱚᱢ ᱟᱹᱵᱤᱱᱟᱜ ᱠᱟᱞᱪᱟᱨ ᱵᱟᱭᱵᱤᱱ ᱠᱩᱥᱤᱭᱟᱜᱼᱟ, ᱟᱹᱵᱤᱱᱟᱜ ᱥᱚᱢᱟᱡᱽ ᱵᱟᱹᱵᱤᱱ ᱠᱩᱥᱤᱭᱟᱜᱼᱟ, ᱛᱟᱭᱚᱢ ᱫᱤᱠᱩ ᱥᱮᱫᱟᱜ ᱠᱟᱛᱷᱟ ᱛᱮᱜᱮ ᱵᱤᱱ ᱪᱟᱞᱟᱜᱼᱟ᱾ ᱚᱱᱮ ᱡᱟᱦᱟᱸ ᱠᱤᱱ ᱞᱟᱹᱭ ᱠᱮᱜᱼᱟ ᱦᱤᱱᱫᱩᱠᱚᱨᱚᱱ, ᱦᱤᱱᱫᱩᱠᱚᱨᱚᱱ ᱨᱮᱭᱟᱜ ᱢᱤᱫᱴᱟᱝ ᱟᱹᱰᱤ ᱢᱟᱨᱟᱝ ᱱᱚᱣᱟ ᱫᱚ ᱥᱚᱲᱡᱚᱱᱛᱨᱚ ᱠᱟᱱᱟ᱾ ᱛᱚᱵᱮ ᱱᱚᱣᱟ ᱠᱷᱚᱱ ᱟᱵᱚ ᱡᱟᱦᱟᱸ ᱜᱮ ᱱᱚᱣᱟ ᱞᱟᱭᱤᱵᱷ ᱨᱮᱵᱚ ᱧᱮᱞᱮᱜᱼᱟ, ᱡᱚᱛᱚ ᱦᱚᱲ ᱩᱭᱦᱟᱹᱨ ᱵᱤᱪᱟᱹᱨ ᱢᱟ ᱡᱮ ᱚᱱᱟ ᱠᱷᱚᱱ ᱫᱚ ᱵᱟᱹᱭ ᱵᱟᱹᱭ ᱛᱮᱵᱚ ᱥᱟᱦᱟᱜ ᱢᱟ᱾ ᱪᱮᱫᱟᱜ ᱚᱱᱟ ᱨᱮ ᱵᱮᱠᱟᱨ ᱯᱩᱭᱥᱟᱹ ᱯᱚᱛᱨᱚ ᱫᱚ ᱟᱞᱚᱵᱚ ᱠᱷᱚᱨᱪᱚ ᱜᱤᱰᱤ ᱠᱟᱜ ᱢᱟ, ᱡᱟᱦᱟᱸ ᱤᱫᱤ ᱠᱟᱛᱮ ᱟᱵᱚᱨᱮᱱ ᱵᱟᱯᱞᱟ, ᱵᱷᱟᱸᱰᱟᱱ ᱮᱢᱟᱱ ᱟᱹᱰᱤ ᱞᱮᱠᱟᱱᱟᱜ ᱠᱟᱢᱠᱟᱡᱽ ᱠᱚ ᱢᱮᱱᱟᱜᱼᱟ, ᱟᱵᱚᱣᱟᱜ ᱞᱟᱹᱠᱛᱤᱭᱟᱜ ᱠᱟᱢᱠᱟᱡᱽ ᱢᱮᱱᱟᱜᱼᱟ, ᱚᱱᱟ ᱨᱮ ᱵᱚᱨᱚᱝ ᱯᱩᱭᱥᱟᱹ ᱯᱚᱛᱨᱚ ᱵᱚ ᱠᱷᱚᱨᱪᱟᱭ ᱢᱟ᱾ ᱚᱱᱟ ᱫᱚ ᱞᱟᱹᱠᱛᱤᱭᱟᱜ ᱠᱟᱱᱟ, ᱦᱟᱯᱲᱟᱢ ᱠᱚᱣᱟᱜ ᱦᱚᱨ ᱠᱟᱱᱟ, ᱥᱮᱫᱟᱭ ᱦᱚᱲᱟᱜ ᱦᱚᱨ ᱠᱟᱱᱟ, ᱡᱟᱦᱟᱸ ᱦᱚᱨᱛᱮ ᱟᱹᱵᱤᱱ ᱚᱱᱟ ᱠᱷᱚᱱ ᱵᱟᱹᱵᱤᱱ ᱯᱩᱪᱩᱡ ᱫᱟᱲᱮᱭᱟᱜᱼᱟ᱾ ᱛᱚ ᱚᱱᱟ ᱠᱚᱨᱮ ᱜᱮ ᱢᱚᱱ ᱫᱷᱮᱭᱟᱱ ᱢᱟ, ᱟᱨ ᱱᱚᱝᱠᱟᱱᱟᱜ ᱵᱟᱹᱲᱤᱡᱟᱜ ᱠᱚᱫᱚ ᱟᱹᱞᱤᱧᱟᱜ ᱢᱮᱱ ᱛᱮᱫᱚ ᱱᱚᱣᱟ ᱠᱚᱫᱚ ᱡᱟᱦᱟᱸ ᱜᱮᱯᱮ ᱢᱟᱱᱟᱣᱮᱫ, ᱱᱚᱣᱟ ᱵᱷᱤᱰᱤᱭᱳ ᱠᱷᱚᱱ ᱱᱚᱣᱟ ᱠᱟᱛᱷᱟ ᱠᱚ ᱵᱤᱪᱟᱹᱨ ᱢᱟ, ᱟᱨ ᱡᱮᱢᱚᱱ ᱱᱚᱣᱟ ᱠᱚᱫᱚ ᱵᱟᱹᱭ ᱵᱟᱹᱭ ᱛᱮ ᱥᱟᱦᱟᱜ ᱢᱟ ᱟᱨ ᱵᱟᱹᱜᱤ ᱩᱛᱟᱹᱨ ᱢᱟ᱾ ᱪᱚᱞᱚ, ᱟᱭᱢᱟ ᱥᱟᱨᱦᱟᱣ ᱱᱤᱞᱚᱢᱚᱱᱤ ᱜᱚᱢᱠᱮ᱾ ᱮᱱᱠᱷᱟᱱ ᱛᱮᱦᱮᱧ ᱡᱟᱦᱟᱸ ᱞᱮᱠᱟ ᱫᱚ ᱟᱵᱚ ᱡᱟᱢᱟᱭ ᱥᱩᱥᱴᱤ ᱤᱫᱤ ᱠᱟᱛᱮᱫ ᱡᱟᱦᱟᱸ ᱪᱚᱨᱪᱟ ᱥᱮ ᱡᱟᱦᱟᱸ ᱜᱟᱞᱢᱟᱨᱟᱣ ᱵᱚᱱ ᱫᱚᱦᱚ ᱞᱮᱫᱟ, ᱚᱱᱟᱨᱮ ᱱᱚᱣᱟ ᱢᱟ ᱵᱩᱴᱟᱹᱜ ᱠᱟᱱ ᱜᱮᱭᱟ, ᱡᱟᱢᱟᱭ ᱥᱩᱥᱴᱤ ᱫᱚ ᱥᱟᱱᱛᱟᱲ ᱠᱚᱣᱟᱜ ᱵᱟᱝ ᱠᱟᱱᱟ᱾ ᱟᱨ ᱡᱩᱫᱤ ᱥᱟᱱᱛᱟᱲ ᱠᱚᱠᱚ ᱢᱟᱱᱟᱣᱟ, ᱮᱱᱛᱮ ᱠᱷᱟᱱ ᱚᱠᱟ ᱞᱮᱠᱟᱱᱟᱜ ᱛᱮᱦᱮᱧ ᱵᱚᱛᱚᱨᱟᱱᱟᱜ ᱢᱤᱫ ᱰᱟᱦᱟᱨ ᱦᱤᱡᱩᱜ ᱠᱟᱱᱟ, ᱱᱚᱣᱟ ᱦᱚᱸ ᱦᱟᱸᱜ ᱵᱚᱱ ᱴᱷᱤᱠᱟᱹ ᱫᱟᱲᱮᱭᱟᱜ ᱠᱟᱱᱟ᱾ ᱮᱱᱛᱮ ᱠᱷᱟᱱ ᱡᱩᱫᱤ ᱵᱟᱝ ᱵᱚᱱ ᱴᱷᱤᱠᱟᱹ ᱫᱟᱲᱮᱭᱟᱜ ᱠᱟᱱᱟ, ᱟᱨ ᱥᱩᱨ ᱫᱤᱱ ᱨᱮᱜᱮ ᱦᱟᱸᱜ ᱡᱩᱫᱤ ᱱᱚᱝᱠᱟ ᱟᱨ 2-3 ᱵᱚᱪᱷᱚᱨ ᱛᱮᱜᱮ ᱚᱠᱟ ᱞᱮᱠᱟ ᱥᱤᱪᱩᱭᱮᱥᱚᱱ ᱦᱤᱡᱩᱜᱼᱟ, ᱚᱱᱟ ᱦᱟᱸᱜ ᱵᱚᱱ ᱴᱷᱤᱠᱟᱹ ᱫᱟᱲᱮᱭᱟᱜᱼᱟ᱾ ᱮᱱᱠᱷᱟᱱ ᱢᱩᱪᱟᱹᱫ ᱚᱠᱛᱚ ᱵᱷᱚᱵᱮᱱᱫᱚᱨ ᱜᱚᱢᱠᱮ, ᱪᱮᱫ ᱫᱤᱥ ᱦᱩᱫᱤᱥ ᱮᱢ ᱥᱚᱫᱚᱨᱟ ᱛᱮᱦᱮᱧ ᱡᱟᱢᱟᱭ ᱥᱩᱥᱴᱤ ᱤᱫᱤ ᱠᱟᱛᱮ? ᱱᱚᱣᱟ ᱡᱟᱶᱟᱭ ᱥᱚᱥᱴᱤ ᱫᱚ ᱛᱮᱦᱮᱧ ᱫᱚ ᱟᱵᱚᱣᱟᱜ ᱠᱟᱞᱪᱟᱨ, ᱟᱵᱚᱣᱟᱜ ᱞᱟᱠᱪᱟᱨ, ᱟᱵᱚᱣᱟᱜ ᱥᱮᱨᱣᱟ, ᱟᱵᱚᱣᱟᱜ ᱟᱹᱨᱤᱪᱟᱹᱞᱤ ᱠᱷᱚᱱ ᱫᱚ ᱟᱠᱟᱥ ᱟᱨ ᱯᱟᱛᱟᱞ ᱥᱟᱺᱜᱤᱧ ᱡᱤᱱᱤᱥ ᱠᱟᱱᱟ᱾ ᱟᱢ ᱡᱟᱦᱟᱸ ᱛᱤᱱᱟᱹᱜ ᱜᱮ ᱠᱚᱭᱮᱞ ᱞᱮᱠᱟᱢ ᱥᱟᱡᱟᱜ ᱨᱮᱦᱚᱸ, ᱠᱟᱹᱦᱩ ᱪᱮᱬᱮ, ᱠᱚᱭᱮᱞ ᱞᱮᱠᱟ ᱪᱮᱨᱦᱟ ᱫᱚ ᱵᱟᱢ ᱥᱮᱨᱮᱧ ᱫᱟᱲᱮᱭᱟᱜᱼᱟ᱾ ᱟᱢ ᱪᱮᱫ ᱮᱢ ᱢᱮᱱᱮᱫᱼᱟ? ᱡᱟᱶᱟᱭ ᱥᱚᱥᱴᱤ ᱱᱟᱦᱟᱜ ᱢᱟᱱᱟᱣ ᱜᱚᱫ ᱞᱮᱠᱷᱟᱱᱮᱢ ᱦᱤᱱᱫᱩ ᱞᱮᱠᱟᱢ ᱧᱮᱞᱚᱜᱼᱟ, ᱵᱷᱟᱹᱵᱤᱜᱼᱟ, ᱟᱢ ᱠᱚ ᱢᱮᱥᱟ ᱢᱮᱭᱟ? ᱟᱢ ᱛᱮᱢ ᱢᱮᱥᱟᱜ ᱠᱟᱱᱟ, ᱢᱮᱱᱠᱷᱟᱱ ᱟᱢ ᱫᱚ ᱵᱟᱠᱚ ᱢᱮᱥᱟ ᱢᱮᱭᱟ᱾ ᱵᱨᱟᱦᱢᱚᱬᱤ ᱜᱩᱞᱟᱢᱮᱢ ᱵᱮᱱᱟᱣ ᱠᱟᱱᱟ᱾ ᱟᱨ ᱟᱠᱚᱣᱟᱜ ᱪᱤᱱᱛᱟᱹ ᱢᱮᱱᱟᱜᱼᱟ, ᱵᱟᱵᱲᱮ ᱨᱮᱱ ᱜᱩᱞᱟᱢ ᱡᱮ ᱯᱚᱨᱡᱚᱱᱛᱚ ᱵᱟᱠᱚ ᱵᱮᱱᱟᱣ ᱵᱚᱱᱟ, ᱩᱱ ᱫᱷᱟᱹᱨᱤᱡ ᱫᱚ ᱱᱟᱦᱟᱜ ᱟᱠᱚ ᱵᱟᱠᱚ ᱡᱤᱨᱟᱹᱜᱼᱟ᱾ ᱚᱱᱟᱛᱮ ᱛᱮᱦᱮᱧ ᱡᱟᱦᱟᱸ ᱜᱮ ᱱᱚᱣᱟ ᱵᱷᱤᱰᱤᱭᱳ ᱠᱚᱯᱮ ᱧᱮᱞᱟ ᱱᱟᱦᱟᱜ, ᱟᱵᱚ ᱡᱟᱹᱛᱤ ᱨᱮᱱ ᱦᱚᱲ ᱫᱚ ᱜᱩᱞᱟᱢ ᱡᱟᱹᱛᱤ ᱫᱚᱵᱚᱱ ᱵᱟᱝ ᱠᱟᱱᱟ᱾ ᱪᱤᱠᱟᱹᱛᱮ ᱜᱩᱞᱟᱢ ᱨᱮᱱᱟᱜ ᱵᱤᱨᱳᱫᱷ ᱛᱮ ᱛᱮᱦᱮᱧ ᱟᱹᱰᱤᱜᱟᱱ ᱞᱟᱹᱲᱦᱟᱹᱭ ᱦᱩᱭ ᱟᱠᱟᱱᱟ᱾ ᱜᱩᱞᱟᱢ ᱨᱮᱭᱟᱜ ᱵᱤᱨᱩᱫᱷ ᱛᱮ ᱛᱮᱦᱮᱧ ᱥᱟᱹᱨᱤ ᱤᱛᱤᱦᱟᱥ ᱵᱟᱵᱚᱱ ᱪᱮᱫ ᱟᱠᱟᱫᱼᱟ, ᱚᱱᱟ ᱠᱷᱟᱹᱛᱤᱨ ᱟᱵᱚ ᱡᱟᱹᱛᱤ ᱨᱮᱱᱟᱜ ᱥᱟᱶᱛᱟ ᱨᱮᱱᱟᱜ ᱢᱟᱭᱟᱝ ᱱᱚᱝᱠᱟ ᱨᱮᱭᱟᱲ ᱜᱮᱭᱟ᱾ ᱟᱨ ᱡᱩᱫᱤ ᱥᱟᱹᱨᱤᱜᱮ ᱡᱩᱫᱤ ᱟᱵᱚ ᱤᱛᱤᱦᱟᱥ ᱵᱚᱱ ᱵᱟᱲᱟᱭᱟ, ᱮᱱᱠᱷᱟᱱ ᱫᱚ ᱟᱹᱞᱤᱧ ᱫᱚᱞᱤᱧ ᱢᱮᱱᱟ, ᱢᱤᱫ ᱫᱤᱱ ᱨᱮᱜᱮ ᱱᱚᱣᱟ ᱡᱟᱹᱛᱤ ᱨᱮᱱᱟᱜ ᱥᱮᱸᱜᱮᱞ, ᱢᱟᱱᱮ ᱢᱟᱭᱟᱝ ᱨᱮ ᱥᱮᱸᱜᱮᱞ ᱜᱮ ᱡᱩᱞᱩᱜᱼᱟ᱾ ᱚᱱᱟᱛᱮ ᱱᱚᱣᱟ ᱛᱮᱦᱮᱧ ᱡᱟᱦᱟᱸ ᱚᱯᱚᱥᱚᱝᱥᱠᱨᱤᱛᱤ ᱵᱚᱞᱚᱱ ᱠᱟᱱᱟ ᱟᱵᱚᱣᱟᱜ ᱥᱟᱶᱛᱟ ᱨᱮ, ᱱᱚᱝᱠᱟᱱᱟᱜ ᱠᱚᱫᱚ ᱟᱹᱭᱩᱨ ᱫᱚ ᱫᱩᱨᱮᱨ ᱠᱟᱛᱷᱟ, ᱩᱭᱦᱟᱹᱨ ᱦᱚᱸ ᱵᱟᱝ ᱫᱚᱨᱠᱟᱨ ᱠᱟᱱᱟ᱾ ᱪᱤᱠᱟᱹᱛᱮ? ᱤᱱᱟᱹ ᱞᱟᱦᱟ ᱨᱮᱜᱮ ᱞᱤᱧ ᱢᱮᱱ ᱯᱟᱨᱚᱢ ᱠᱮᱜᱼᱟ, ᱱᱚᱣᱟ ᱫᱤᱥᱚᱢ ᱫᱚ ᱦᱤᱱᱫᱩ ᱠᱚᱨᱚᱱ ᱞᱟᱹᱜᱤᱫ ᱟᱨ ᱦᱤᱱᱫᱩ ᱨᱟᱥᱴᱨᱚᱭ ᱞᱟᱹᱜᱤᱫ ᱥᱚᱠᱛᱚ ᱠᱚ ᱠᱩᱨᱩᱢᱩᱴᱩ ᱟᱠᱟᱫᱼᱟ᱾ ᱚᱱᱟᱛᱮ ᱟᱵᱚᱨᱮᱱ ᱦᱚᱲ ᱚᱱᱟ ᱦᱚᱸ ᱟᱯᱱᱟᱨᱟᱜ ᱞᱮᱠᱟ ᱜᱮᱠᱚ ᱟᱹᱭᱠᱟᱹᱣᱮᱜᱼᱟ᱾ ᱟᱨ ᱱᱤᱡᱮᱨᱟᱜ ᱯᱟᱨᱟᱵᱽ ᱯᱩᱱᱟᱹᱭ, ᱡᱮᱞᱮᱠ ᱱᱚᱜᱼᱚᱭ ᱱᱟᱜ ᱥᱟᱢᱱᱟ ᱨᱮ ᱥᱮᱴᱮᱨᱚᱜ ᱠᱟᱱᱟ ᱱᱟᱦᱟᱜ ᱫᱟᱜ ᱥᱮᱸᱫᱽᱨᱟ᱾ ᱫᱟᱜ ᱥᱮᱸᱫᱽᱨᱟ ᱪᱮᱫ ᱠᱟᱱᱟ ᱠᱩᱞᱤ ᱞᱮᱠᱚ ᱠᱷᱟᱱ ᱱᱟᱦᱟᱜ ᱦᱚᱲ ᱵᱟᱠᱚ ᱞᱟᱹᱭ ᱫᱟᱲᱮᱭᱟᱜᱼᱟ᱾ ᱫᱟᱜ ᱥᱮᱸᱫᱽᱨᱟ ᱪᱮᱫ ᱠᱟᱱᱟ ᱢᱮᱱ ᱞᱮᱠᱷᱟᱱ ᱵᱟᱠᱚ ᱞᱟᱹᱭ ᱫᱟᱲᱮᱭᱟᱜᱼᱟ, ᱠᱤᱱᱛᱩ ᱡᱟᱶᱟᱭ ᱥᱚᱥᱴᱤ ᱢᱮᱱ ᱞᱮᱠᱚ ᱠᱷᱟᱱ ᱠᱚ ᱵᱩᱡᱷᱟᱹᱣᱟ᱾ ᱛᱚ ᱱᱚᱜᱼᱚ ᱱᱚᱝᱠᱟᱱᱟᱜ ᱚᱯᱚᱥᱚᱝᱥᱠᱨᱤᱛᱤ ᱡᱟᱦᱟᱸ ᱟᱵᱚᱣᱟᱜ ᱥᱟᱶᱛᱟ ᱨᱮ ᱵᱚᱞᱚᱱ ᱠᱟᱱᱟ, ᱱᱚᱣᱟ ᱚᱯᱚᱥᱚᱝᱥᱠᱨᱤᱛᱤ ᱢᱮᱱ ᱞᱮᱠᱷᱟᱱ, ᱢᱟᱱᱮ ᱵᱟᱧᱪᱟᱣ ᱞᱟᱹᱜᱤᱫ ᱛᱮᱠᱷᱟᱱ ᱡᱟᱦᱟᱸᱭ ᱜᱮ ᱱᱚᱣᱟ ᱡᱟᱹᱛᱤ ᱥᱟᱶᱛᱟ ᱨᱮᱱ ᱩᱭᱦᱟᱹᱨ ᱫᱟᱲᱮ ᱞᱮᱠᱟᱱ ᱦᱚᱲ ᱢᱮᱱᱟᱜ ᱵᱚᱱ, ᱟᱨ ᱵᱟᱵᱚ ᱩᱭᱦᱟᱹᱨ ᱥᱮᱴᱮᱨ ᱟᱠᱟᱫ ᱠᱷᱟᱱ ᱱᱚᱣᱟ ᱵᱷᱤᱰᱤᱭᱳ ᱢᱟᱫᱽᱫᱷᱚᱢ ᱛᱮ ᱡᱟᱦᱟᱸ ᱜᱮ ᱱᱟᱜ ᱵᱚᱱ ᱩᱭᱦᱟᱹᱨ ᱠᱟᱛᱮ ᱱᱚᱣᱟ ᱚᱯᱚᱥᱚᱝᱥᱠᱨᱤᱛᱤ ᱠᱚ ᱟᱵᱚ ᱴᱮᱠᱟᱣ ᱫᱟᱨᱟᱢᱟ ᱟᱨ ᱟᱵᱚᱣᱟᱜ ᱞᱟᱠᱪᱟᱨ ᱪᱮᱫ ᱞᱮᱠᱟᱛᱮ ᱵᱚᱱ ᱵᱟᱧᱪᱟᱣᱟ, ᱟᱹᱨᱤᱪᱟᱹᱞᱤ ᱪᱮᱫ ᱞᱮᱠᱟ ᱛᱮᱵᱚᱱ ᱵᱟᱧᱪᱟᱣᱟ, ᱚᱱᱟ ᱞᱟᱹᱜᱤᱫ ᱛᱮ ᱥᱟᱱᱟᱢ ᱛᱮᱦᱮᱧ ᱱᱚᱣᱟ SNB live ᱨᱮ ᱡᱟᱦᱟᱱᱟᱜ ᱯᱮ ᱧᱮᱞ, ᱡᱚᱛᱚ ᱦᱚᱲ ᱟᱹᱜᱩᱣᱟᱹᱱᱫᱟᱨ ᱵᱮᱱᱟᱜ ᱯᱮ ᱟᱨ ᱟᱵᱚᱣᱟᱜ ᱟᱹᱨᱤᱪᱟᱹᱞᱤ, ᱟᱵᱚᱣᱟᱜ ᱞᱟᱭᱼᱞᱟᱠᱪᱟᱨ, ᱟᱵᱚᱣᱟᱜ ᱯᱟᱨᱟᱵᱽ ᱯᱩᱱᱟᱹᱭ ᱵᱟᱧᱪᱟᱣ ᱞᱟᱹᱜᱤᱫ ᱢᱟᱲᱟᱝ ᱛᱮ ᱦᱤᱡᱩᱜ ᱯᱮ᱾ ᱟᱨ ᱡᱩᱫᱤ ᱵᱟᱝ ᱯᱮ ᱢᱟᱲᱟᱝᱟ, ᱮᱱᱠᱷᱟᱱ ᱦᱟᱯᱮᱱ ᱫᱤᱱ ᱨᱮ ᱱᱚᱣᱟ ᱨᱮᱱᱟᱜ ᱯᱚᱨᱤᱬᱟᱢ ᱯᱮ ᱵᱷᱳᱜᱟ᱾ ᱟᱞᱮ ᱫᱚᱞᱮ ᱧᱮᱞ ᱯᱟᱨᱚᱢ ᱟᱠᱟᱫᱼᱟ, ᱚᱱᱟ ᱠᱷᱟᱹᱛᱤᱨ ᱞᱮ ᱨᱚᱲ ᱫᱟᱲᱮᱭᱟᱜ ᱠᱟᱱᱟ᱾ ᱦᱩᱭ ᱫᱟᱲᱮᱭᱟᱜᱼᱟ ᱦᱟᱡᱟᱨ ᱠᱚᱢᱮᱱᱴ ᱯᱮ ᱠᱚᱢᱮᱱᱴ ᱜᱚᱫ ᱨᱮᱦᱚᱸ, ᱠᱤᱱᱛᱩ ᱡᱟᱹᱛᱤ ᱥᱟᱶᱛᱟ ᱞᱟᱹᱜᱤᱫ ᱨᱚᱲ ᱞᱟᱹᱜᱤᱫ ᱫᱚ ᱯᱟᱹᱪᱷᱞᱟᱹᱜ ᱦᱚᱲ ᱫᱚ ᱱᱟᱦᱟᱜ ᱞᱮ ᱵᱟᱝ ᱠᱟᱱᱟ᱾ ᱠᱤᱱᱛᱩ ᱱᱚᱣᱟ ᱡᱟᱹᱛᱤ ᱨᱮᱱᱟᱜ ᱱᱟᱜᱟᱢ ᱟᱞᱮ ᱞᱮ ᱵᱟᱰᱟᱭᱟ, ᱱᱚᱣᱟ ᱡᱟᱹᱛᱤ ᱨᱮᱱᱟᱜ ᱟᱜᱟᱢ ᱪᱮᱫ ᱪᱤᱠᱟᱹᱜᱼᱟ ᱚᱱᱟ ᱦᱚᱸᱞᱮ ᱵᱟᱰᱟᱭᱟ᱾ ᱚᱱᱟ ᱠᱷᱟᱹᱛᱤᱨ ᱟᱹᱰᱤ ᱢᱟᱨᱟᱝ ᱯᱚᱱᱰᱤᱛ ᱫᱚᱞᱮ ᱵᱟᱝ ᱠᱟᱱ ᱨᱮᱦᱚᱸ ᱜᱮ, ᱠᱤᱱᱛᱩ ᱟᱹᱭᱠᱟᱹᱣ ᱧᱟᱢᱚᱜ ᱠᱟᱱᱟ ᱱᱚᱣᱟ ᱡᱟᱹᱛᱤ ᱢᱤᱫ ᱫᱤᱱ ᱦᱤᱞᱳᱜ ᱱᱚᱝᱠᱟ ᱵᱟᱲᱟᱭᱟᱵᱚᱱ ᱡᱩᱫᱤ, ᱮᱱᱠᱷᱟᱱ ᱱᱚᱣᱟ ᱡᱟᱹᱛᱤ ᱨᱮᱱᱟᱜ ᱢᱟᱞᱚᱴ ᱟᱨ ᱦᱤᱱᱫᱩ ᱨᱮᱱᱟᱜ ᱯᱨᱚᱛᱤᱥᱴᱷᱟ ᱟᱵᱚ ᱥᱚᱢᱟᱡᱽ ᱞᱟᱹᱜᱤᱫ, ᱟᱵᱚ ᱥᱟᱶᱛᱟ ᱞᱟᱹᱜᱤᱫ ᱟᱹᱰᱤ ᱫᱤᱱ ᱫᱚ ᱵᱟᱭ ᱞᱟᱜᱟᱜᱼᱟ᱾ ᱚᱱᱟᱛᱮ ᱛᱮᱦᱮᱧ ᱱᱟᱦᱟᱜ ᱡᱟᱦᱟᱸᱭ ᱜᱮ ᱱᱚᱣᱟ ᱵᱷᱤᱰᱤᱭᱳ ᱯᱮ ᱧᱮᱞ, ᱟᱯᱮ ᱡᱚᱛᱚ ᱦᱚᱲ ᱛᱮ ᱩᱭᱦᱟᱹᱨᱚᱜ ᱯᱮ, ᱱᱚᱣᱟ ᱞᱮᱠᱟᱱ ᱯᱚᱨᱚᱵᱽ ᱛᱮᱦᱮᱧ ᱟᱵᱚ ᱡᱟᱹᱛᱤ ᱥᱟᱶᱛᱟ ᱨᱮ ᱛᱤᱱᱟᱹᱜ ᱞᱮᱠ ᱠᱟᱱᱟ ᱪᱮ ᱵᱟᱝ ᱠᱟᱱᱟ᱾ ᱯᱩᱭᱥᱟᱹ ᱛᱟᱢ ᱢᱮᱱᱟᱜᱼᱟ, ᱠᱚᱨᱟᱣ ᱫᱟᱲᱮᱭᱟᱜᱼᱟ, ᱢᱮᱱᱠᱷᱟᱱ ᱟᱢᱟᱜ ᱪᱮᱫ ᱮᱢ ᱠᱚᱨᱟᱣᱮᱫᱼᱟ? ᱟᱹᱨᱤᱪᱟᱹᱞᱤ ᱠᱷᱚᱱᱮᱢ ᱵᱟᱦᱨᱮᱜ ᱠᱟᱱᱟ, ᱟᱢᱟᱜ ᱯᱚᱨᱚᱵᱽ ᱯᱩᱱᱟᱹᱭ ᱠᱷᱚᱱᱮᱢ ᱵᱟᱦᱨᱮᱜ ᱠᱟᱱᱟ ᱠᱤ? ᱚᱱᱟ ᱯᱨᱚᱛᱷᱚᱢ ᱟᱢ ᱩᱭᱦᱟᱹᱨ ᱛᱮ ᱦᱩᱭ ᱟᱢᱟ᱾ ᱚᱱᱟᱛᱮ ᱛᱮᱦᱮᱧ ᱥᱟᱱᱟᱢ ᱫᱤᱥᱚᱢ ᱦᱚᱲ ᱠᱚ ᱱᱚᱣᱟ ᱠᱟᱛᱷᱟᱧ ᱥᱚᱱᱫᱮᱥ ᱤᱧ ᱮᱢᱟ ᱯᱮᱭᱟ, ᱛᱮ ᱱᱚᱣᱟ ᱡᱟᱹᱛᱤ ᱵᱟᱧᱪᱟᱣ ᱞᱟᱹᱜᱤᱫ ᱡᱚᱛᱚ ᱦᱚᱲ ᱢᱤᱢᱤᱫᱴᱟᱝ ᱟᱹᱜᱩᱣᱟᱹᱱᱫᱟᱨ ᱵᱮᱱᱟᱜ ᱯᱮ᱾ ᱟᱨ ᱫᱮ ᱥᱮᱫᱟᱭ ᱟᱹᱜᱤᱞ ᱦᱟᱯᱲᱟᱢ ᱠᱚᱣᱟᱜ ᱨᱟᱭᱨᱤᱛ ᱟᱨ ᱵᱮᱫ ᱠᱩᱸᱫᱽᱨᱤ ᱨᱮᱱᱟᱜ ᱨᱟᱭᱨᱤᱛ ᱛᱮ ᱛᱮᱦᱮᱧ ᱡᱚᱛᱚ ᱫᱤᱥᱚᱢ ᱦᱚᱲ ᱵᱚᱱ ᱥᱟᱢᱴᱟᱣᱟ ᱟᱨ ᱱᱚᱣᱟ ᱡᱟᱹᱛᱤ ᱵᱚᱱ ᱵᱟᱧᱪᱟᱣᱟ ᱢᱮᱱᱛᱮ ᱤᱧ ᱟᱯᱮ ᱴᱷᱮᱱ ᱱᱮᱦᱚᱨ ᱥᱟᱛᱞᱟᱜ ᱟᱹᱞᱤᱧᱟᱜ ᱩᱭᱦᱟᱹᱨ ᱦᱤᱡᱩᱜ ᱠᱟᱱᱟ ᱡᱮ ᱱᱚᱣᱟ ᱠᱟᱛᱷᱟ ᱯᱮ ᱥᱟᱹᱨᱤᱭᱟᱜᱼᱟ ᱟᱨ ᱱᱚᱝᱠᱟᱱᱟᱜ ᱚᱯᱚᱥᱚᱝᱥᱠᱨᱤᱛᱤ ᱞᱮᱠᱟᱱᱟᱜ ᱠᱷᱚᱱᱟᱜ ᱱᱚᱣᱟ ᱡᱟᱹᱛᱤ ᱥᱟᱶᱛᱟ ᱯᱮ ᱵᱟᱧᱪᱟᱣᱟ ᱢᱮᱱᱛᱮ ᱟᱯᱮ ᱴᱷᱮᱱ ᱟᱹᱰᱤ ᱢᱟᱨᱟᱝ ᱟᱸᱥ ᱛᱤᱧ ᱛᱟᱦᱮᱱ ᱠᱟᱱᱟ᱾ ᱤᱱᱟᱹ ᱠᱚ ᱢᱮᱱ ᱠᱟᱛᱮ ᱜᱮ ᱡᱟᱦᱳ ᱟᱹᱞᱤᱧᱟᱜ ᱫᱤᱥ ᱦᱩᱫᱤᱥ ᱠᱟᱛᱷᱟ ᱫᱚ ᱱᱟᱦᱟᱜ ᱱᱮᱰᱮ ᱜᱮᱞᱤᱧ ᱢᱩᱪᱟᱹᱫ ᱠᱮᱜᱼᱟ᱾ ᱱᱚᱣᱟ ᱡᱟᱹᱛᱤ ᱥᱟᱶᱛᱟ ᱵᱟᱧᱪᱟᱣ ᱞᱟᱹᱜᱤᱫ ᱡᱚᱛᱚ ᱦᱚᱲ ᱞᱤᱰᱟᱨ ᱵᱮᱱᱟᱜ ᱫᱚᱨᱠᱟᱨ ᱠᱟᱱᱟ᱾ ᱟᱭᱢᱟ ᱥᱟᱨᱦᱟᱣ᱾ ᱛᱮᱦᱮᱧ ᱟᱵᱚ ᱥᱟᱶᱛᱮ ᱡᱚᱯᱲᱟᱣ ᱨᱮᱠᱤᱱ ᱛᱟᱦᱮᱸ ᱠᱟᱱᱟ ᱡᱟᱦᱟᱸ ᱫᱚ ᱱᱤᱞᱚᱢᱚᱱᱤ ᱜᱚᱢᱠᱮ, ᱚᱱᱟ ᱥᱟᱶᱛᱮ ᱵᱷᱚᱵᱮᱱᱫᱚᱨ ᱜᱚᱢᱠᱮ᱾ ᱟᱹᱰᱤ ᱫᱟᱢᱟᱱ ᱠᱟᱛᱷᱟ ᱱᱚᱰᱮ ᱥᱟᱵ ᱨᱟᱠᱟᱵ ᱮᱱᱟ, ᱡᱟᱦᱟᱸ ᱞᱮᱠᱟ ᱫᱚ ᱟᱵᱚᱱᱟᱜ ᱡᱟᱹᱛᱤ ᱥᱮ ᱡᱟᱦᱟᱸᱭᱟᱜ ᱡᱟᱹᱛᱤ ᱢᱮᱴᱟᱣ ᱞᱟᱹᱜᱤᱫ ᱛᱮ, ᱮᱱᱠᱷᱟᱱ ᱩᱱᱤ ᱫᱚ ᱟᱞᱚᱢ ᱢᱮᱴᱟᱣᱮᱭᱟ᱾ ᱩᱱᱤᱭᱟᱜ ᱡᱟᱦᱟᱸ ᱠᱟᱞᱪᱟᱨ ᱛᱟᱦᱮᱱ ᱛᱟᱭᱟ, ᱡᱟᱦᱟᱸ ᱚᱞ ᱛᱚᱞ ᱥᱮ ᱡᱟᱦᱟᱸ ᱨᱚᱲ ᱠᱚ ᱛᱟᱦᱮᱱ ᱛᱟᱭᱟ, ᱚᱱᱟ ᱠᱚ ᱢᱮᱴᱟᱣ ᱞᱮᱠᱷᱟᱱ ᱜᱮ ᱩᱱᱤ ᱡᱟᱹᱛᱤ ᱫᱚ ᱟᱡ ᱟᱡ ᱛᱮᱜᱮ ᱢᱮᱴᱟᱜᱼᱟᱭ᱾ ᱮᱱᱛᱮ ᱠᱷᱟᱱ ᱟᱵᱚᱱᱟᱜ ᱡᱟᱦᱟᱸ ᱠᱟᱞᱪᱟᱨ, ᱪᱮᱫ ᱱᱚᱣᱟ ᱠᱚᱛᱮ ᱚᱱᱟ ᱠᱤ ᱢᱮᱴᱟᱜ ᱠᱟᱱᱟ? ᱚᱱᱟ ᱫᱷᱮᱭᱟᱱ ᱯᱮ ᱫᱚᱦᱚᱭᱟ, ᱱᱤᱦᱟᱹᱛᱤ ᱢᱮᱴᱟᱜ ᱠᱟᱱᱟ᱾ ᱟᱨ ᱚᱱᱟ ᱞᱮᱠᱟᱛᱮ ᱟᱵᱚᱱᱟᱜ ᱡᱟᱹᱛᱤ ᱦᱚᱸ ᱢᱮᱴᱟᱣ ᱨᱮᱱᱟᱜ ᱠᱚ ᱨᱤᱠᱟᱹᱭ ᱫᱟᱠᱚ᱾ ᱟᱥᱚᱜ ᱟᱹᱧ ᱱᱚᱣᱟ ᱵᱷᱤᱰᱤᱭᱳ ᱧᱮᱞ ᱞᱮᱠᱷᱟᱱ ᱯᱮ ᱵᱩᱡᱷᱟᱹᱣ ᱫᱟᱲᱮᱭᱟᱜᱼᱟ ᱡᱮ ᱡᱟᱢᱟᱭ ᱥᱚᱥᱴᱤ ᱫᱚ ᱟᱵᱚᱱᱟᱜ ᱠᱟᱱᱟ ᱥᱮ ᱵᱟᱝ ᱠᱟᱱᱟ᱾ ᱟᱨ ᱡᱩᱫᱤ ᱱᱚᱝᱠᱟᱱᱟᱜ ᱡᱟᱢᱟᱭ ᱥᱚᱥᱴᱤ ᱞᱮᱠᱟᱱᱟᱜ ᱥᱮ ᱡᱟᱢᱟᱭ ᱥᱚᱥᱴᱤ ᱠᱚᱯᱮ ᱢᱟᱱᱟᱣᱟ, ᱮᱱᱠᱷᱟᱱ ᱫᱚ ᱟᱵᱚᱱᱟᱜ ᱡᱟᱹᱛᱤ ᱫᱚ ᱱᱤᱦᱟᱹᱛᱤ ᱢᱮᱴᱟᱜ ᱞᱟᱹᱜᱤᱫ ᱮ᱾ ᱟᱨ ᱱᱚᱣᱟ ᱜᱮ ᱦᱟᱸᱜ ᱠᱚ ᱟᱠᱚ ᱠᱚ ᱠᱚᱭᱚᱜ ᱫᱚᱦᱚ ᱠᱟᱫᱟ ᱡᱮ ᱛᱤᱥ ᱟᱵᱚᱱᱟᱜ ᱡᱟᱹᱛᱤ ᱢᱮᱴᱟᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱱᱚᱣᱟ ᱠᱟᱛᱷᱟ ᱠᱚ ᱱᱟᱥᱮ ᱨᱮᱦᱚᱸ ᱱᱟᱥᱮᱱᱟᱜ ᱫᱤᱥ ᱦᱩᱫᱤᱥ ᱛᱟᱵᱚᱱ ᱯᱮ, ᱪᱮᱫ ᱠᱚ ᱨᱚᱲ ᱟᱠᱟᱱᱟ, ᱪᱮᱫ ᱠᱚ ᱵᱟᱝᱟ, ᱟᱨ ᱠᱚᱢᱮᱱᱴ ᱛᱟᱞᱟᱛᱮ ᱟᱯᱮ ᱠᱚᱣᱟᱜ ᱨᱟᱭ ᱦᱚᱸ ᱚᱵᱚᱥᱥᱳᱭ ᱵᱟᱲᱟᱭ ᱦᱚᱪᱚ ᱛᱟᱵᱚᱱ ᱯᱮ ᱫᱤᱥᱚᱢ ᱦᱚᱲ ᱠᱚ, ᱚᱱᱟ ᱥᱟᱶᱛᱮ ᱟᱞᱮ ᱠᱚᱦᱚᱸ᱾ ᱢᱟ ᱮᱱᱠᱷᱟᱱ ᱥᱟᱱᱟᱢ ᱠᱚᱜᱮ ᱡᱚᱦᱟᱨ, ᱚᱱᱟ ᱥᱟᱶᱛᱮ ᱱᱤᱞᱚᱢᱚᱱᱤ ᱵᱷᱚᱵᱮᱱᱫᱚᱨ ᱜᱚᱢᱠᱮ, ᱟᱭᱢᱟ ᱟᱭᱢᱟ ᱥᱟᱨᱦᱟᱣ ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ᱾ ᱡᱚᱦᱟᱨ᱾ ᱡᱚᱦᱟᱨ, ᱡᱚᱦᱟᱨ, ᱡᱚᱦᱟᱨ᱾